ᱥᱟᱱᱟᱢ ᱠᱚᱜᱮ ᱡᱚᱦᱟᱨ᱾ ᱛᱮᱦᱮᱧ ᱫᱚ ᱟᱨ ᱢᱤᱫᱴᱟᱝ ᱵᱚᱱ ᱜᱟᱞᱚᱪᱟ, ᱡᱟᱦᱟᱸ ᱦᱚᱞᱟᱱᱟᱜ ᱵᱷᱤᱰᱤᱭᱳ ᱨᱮ ᱥᱩᱵᱨᱚᱛ ᱜᱚᱢᱠᱮ ᱟᱨ ᱫᱩᱞᱟᱹᱨᱟᱢ ᱜᱚᱢᱠᱮ ᱚᱠᱟ ᱠᱩᱠᱞᱤ ᱨᱚᱯᱚᱲ ᱞᱮᱱᱟ ᱠᱤᱱ, ᱚᱱᱟ ᱨᱮᱭᱟᱜ ᱠᱤᱪᱷᱤ ᱜᱮ ᱱᱟᱥᱮᱱᱟᱜ ᱵᱚᱱ ᱪᱚᱨᱪᱟ ᱧᱚᱜᱟ᱾ ᱛᱤᱱᱟᱹᱜ ᱜᱟᱱ ᱪᱚ ᱚᱸᱰᱮ ᱧᱮᱞ ᱮᱱᱟ, ᱱᱟᱥᱮ ᱦᱚᱸ ᱠᱟᱹᱴᱤᱡ ᱵᱟᱝ ᱵᱩᱡᱷᱟᱹᱣ ᱞᱮᱱᱟ᱾ ᱚᱱᱟ ᱡᱟᱦᱟᱸ ᱠᱤᱱ ᱨᱚᱯᱚᱲ ᱠᱟᱱᱟ, ᱚᱱᱟᱨᱮ ᱠᱟᱹᱴᱤᱡ ᱱᱟᱥᱮᱱᱟᱜ ᱢᱟᱱᱮ ᱜᱩᱲᱢᱟᱲ ᱧᱚᱜ ᱵᱩᱡᱷᱟᱹᱣ ᱮᱱᱟ᱾ ᱚᱱᱟ ᱠᱷᱟᱹᱛᱤᱨ ᱛᱮ ᱚᱱᱟᱜᱮ ᱠᱟᱹᱴᱤᱡ ᱦᱟᱸᱜ ᱵᱚᱱ ᱵᱤᱥᱲᱤ ᱧᱚᱜᱟ᱾ ᱟᱨ ᱩᱰᱩᱠ ᱟᱠᱟᱱᱟ, ᱚᱱᱟ ᱜᱮᱡᱮᱴ ᱨᱮᱱᱟᱜ ᱵᱷᱮᱞᱩ ᱫᱚ ᱟᱹᱰᱤ ᱜᱚᱴᱟᱝ ᱢᱮᱱᱟᱜᱼᱟ᱾ ᱯᱩᱨᱟᱹ ᱱᱩᱱᱟᱹᱜ ᱢᱟᱨᱟᱝ ᱢᱟᱨᱟᱝ ᱵᱩᱦᱤ ᱵᱮᱱᱟᱜᱼᱟ, ᱡᱟᱦᱟᱸ ᱠᱤ ᱥᱚᱝᱵᱤᱫᱷᱟᱱ, ᱢᱟᱱᱮ ᱥᱤᱰᱩᱞ ᱮᱨᱤᱭᱟ ᱨᱮᱭᱟᱜ ᱯᱮᱥᱟ ᱮᱠᱴ ᱵᱟᱵᱚᱫ ᱛᱮ ᱱᱩᱱ ᱢᱟᱨᱟᱝ ᱢᱟᱨᱟᱝ ᱤᱱᱟᱹ ᱠᱷᱚᱱ ᱜᱮ ᱵᱮᱱᱟᱣ ᱫᱟᱲᱮᱭᱟᱜᱼᱟ᱾ ᱚᱱᱟ ᱨᱮᱭᱟᱜ ᱵᱩᱦᱤ ᱦᱚᱸ ᱠᱤᱪᱷᱩ ᱜᱟᱱ ᱫᱚ ᱢᱮᱱᱟᱜ ᱜᱮᱭᱟ᱾ ᱛᱚᱵᱮ ᱱᱚᱰᱮ ᱵᱚᱱ ᱢᱮᱱᱟ ᱚᱱᱟ ᱯᱨᱚᱵᱷᱤᱡᱚᱱ ᱚᱯᱷ the, ᱱᱚᱰᱮ ᱦᱟᱹᱨᱤᱡ ᱵᱚᱱ ᱪᱟᱞᱟᱜᱼᱟ᱾ ᱠᱷᱟᱹᱞᱤ ᱱᱤᱱᱟᱹ ᱨᱮᱱᱟᱜ ᱢᱤᱱᱤᱝ ᱟᱨ ᱱᱤᱱᱟᱹ ᱨᱮᱱᱟᱜ ᱢᱟᱱᱮ ᱡᱩᱫᱤ ᱚᱠᱚᱭ ᱵᱩᱡᱷᱟᱹᱣᱟ, ᱵᱟᱫ ᱵᱟᱹᱠᱤ ᱫᱚ ᱦᱟᱸᱜ ᱯᱮᱥᱟ ᱨᱮᱦᱚᱸ ᱱᱟᱛᱮ ᱟᱡᱟᱜ ᱤᱭᱟᱹ ᱠᱚ ᱢᱮᱱᱟᱜᱼᱟ, ᱥᱮᱠᱥᱚᱱ ᱠᱚ ᱢᱮᱱᱟᱜᱼᱟ᱾ ᱚᱱᱟ ᱥᱮᱠᱥᱚᱱ ᱟᱫᱷᱟᱨ ᱛᱮ ᱡᱩᱫᱤ ᱵᱚᱱ ᱧᱮᱞᱟ, ᱢᱮᱱᱠᱷᱟᱱ ᱫᱚ ᱱᱟᱦᱟᱜ ᱟᱭᱢᱟ ᱜᱚᱴᱟᱝ ᱯᱩᱨᱟᱹ ᱢᱤᱢᱤᱫᱴᱟᱝ ᱚᱠᱚᱭ ᱱᱚᱰᱮ ᱢᱤᱫᱴᱟᱝ ᱦᱩᱭᱩᱜ ᱠᱟᱱᱟ, ᱤᱝᱞᱤᱥ ᱨᱮᱱ ᱚᱠᱚᱭ ᱮᱠᱥᱯᱟᱨᱴ ᱠᱟᱱᱟ ᱠᱚ, ᱠᱮᱵᱚᱞ ᱩᱱᱠᱩ ᱮᱱᱟ ᱱᱚᱣᱟ ᱡᱤᱱᱤᱥ ᱫᱚᱠᱚ ᱵᱩᱡᱷᱟᱹᱣ ᱫᱟᱲᱮᱭᱟᱜᱼᱟ᱾ ᱟᱨ ᱡᱩᱫᱤ ᱤᱝᱞᱤᱥ ᱨᱮᱱ ᱚᱠᱚᱭ ᱮᱠᱥᱯᱟᱨᱴ ᱠᱚ ᱵᱟᱝ ᱠᱟᱱᱟ, ᱢᱤᱢᱤᱫᱴᱟᱝ ᱠᱚᱢᱟ ᱨᱮᱱᱟᱜ ᱦᱚᱸ ᱢᱤᱱᱤᱝ ᱢᱮᱱᱟᱜᱼᱟ, ᱢᱤᱢᱤᱫᱴᱟᱝ ᱠᱟᱹᱴᱤᱡ ᱛᱟᱞᱟᱝ ᱣᱟᱨᱰ ᱦᱚᱸ ᱦᱟᱱᱛᱮ ᱱᱟᱛᱮ ᱟᱠᱟᱱᱟ, ᱢᱮᱱᱠᱷᱟᱱ ᱫᱚ ᱮᱴᱟᱜ ᱞᱮᱠᱟ ᱵᱩᱡᱷᱟᱹᱜ ᱠᱟᱱᱟ᱾ ᱛᱚᱵᱮ ᱚᱱᱟ ᱟᱫᱷᱟᱨ ᱛᱮ ᱛᱮᱦᱮᱧ ᱫᱚ ᱚᱠᱟ ᱵᱚᱱ ᱢᱮᱱᱮᱫ, ᱚᱨᱤᱡᱤᱱᱟᱞ ᱯᱮᱥᱟ ᱨᱮ ᱚᱠᱟ ᱜᱮᱡᱮᱴ ᱢᱮᱱᱟᱜᱼᱟ, ᱚᱱᱟ ᱜᱮᱡᱮᱴ ᱪᱮᱛᱟᱱ ᱨᱮ ᱦᱚᱲ ᱟᱵᱚ ᱮᱡᱩᱠᱮᱥᱚᱱ ᱦᱟᱛᱟᱣ ᱛᱮ ᱦᱩᱭᱩᱜᱼᱟ ᱮᱵᱚᱝ ᱚᱱᱟ ᱟᱫᱷᱟᱨ ᱛᱮ ᱟᱵᱚ ᱵᱩᱡᱷᱟᱹᱣ ᱛᱮ ᱦᱩᱭᱩᱜᱼᱟ᱾ ᱛᱮᱦᱮᱧ ᱚᱱᱟ ᱡᱩᱫᱤ ᱵᱟᱵᱚᱱ ᱵᱩᱡᱷᱟᱹᱣ ᱫᱟᱲᱮᱭᱟᱜᱼᱟ, ᱛᱟᱦᱞᱮ ᱯᱮᱥᱟ ᱨᱮᱱᱟᱜ ᱢᱤᱱᱤᱝ ᱫᱚ ᱡᱟᱦᱟᱱᱟᱜ ᱠᱚ ᱟᱹᱜᱩ ᱟᱠᱟᱫ ᱦᱟᱸᱰᱮ ᱜᱨᱟᱢ ᱯᱚᱧᱪᱟᱭᱮᱛ ᱵᱮᱵᱚᱥᱛᱷᱟ ᱨᱮᱱᱟᱜ ᱯᱮᱥᱟ, ᱚᱱᱟ ᱦᱚᱸᱠᱚ ᱢᱮᱱᱮᱫᱼᱟ ᱱᱟᱦᱟᱜ᱾ ᱛᱮᱦᱮᱧ ᱟᱹᱫᱤᱵᱟᱹᱥᱤ ᱠᱚ ᱩᱞᱟᱹᱴ ᱯᱟᱞᱟᱴ ᱠᱚ ᱞᱟᱹᱜᱤᱫ, ᱟᱹᱫᱤᱵᱟᱹᱥᱤ ᱯᱮᱥᱟ ᱯᱨᱚᱛᱤ ᱦᱤᱨᱠᱟᱹ ᱠᱚ ᱡᱟᱱᱟᱢ ᱞᱟᱹᱜᱤᱫ ᱛᱮ ᱢᱤᱫᱴᱟᱝ ᱱᱚᱰᱮ ᱜᱨᱟᱢ ᱯᱚᱧᱪᱟᱭᱮᱛ ᱵᱮᱵᱚᱥᱛᱷᱟ ᱨᱮᱱᱟᱜ ᱥᱚᱨᱯᱚᱧᱪ ᱴᱷᱮᱱ ᱠᱷᱚᱱ ᱮᱦᱚᱵ ᱠᱟᱛᱮ ᱡᱤᱞᱟ ᱯᱚᱨᱤᱥᱚᱫ ᱦᱟᱹᱨᱤᱡ ᱱᱚᱰᱮ ᱯᱮᱭᱟ ᱥᱟᱥᱚᱱ ᱨᱮᱱᱟᱜ ᱵᱮᱵᱚᱥᱛᱷᱟ, ᱯᱮᱭᱟ ᱥᱚᱨᱠᱟᱨ ᱨᱮᱱᱟᱜ ᱱᱚᱰᱮ ᱫᱚ ᱟᱹᱭᱤᱱ ᱠᱚ ᱟᱹᱜᱩ ᱟᱠᱟᱫᱼᱟ᱾ ᱛᱚᱵᱮ ᱚᱱᱟ ᱱᱟᱦᱟᱜ ᱠᱚ ᱫᱮᱠᱷᱟᱣᱮᱫᱼᱟ, ᱱᱚᱣᱟ ᱜᱮ ᱦᱩᱭᱩᱜ ᱠᱟᱱᱟ ᱟᱯᱮᱭᱟᱜ ᱯᱮᱥᱟ ᱫᱚ᱾ ᱛᱮ ᱚᱠᱟ ᱱᱟᱦᱟᱜ ᱯᱮᱥᱟ ᱠᱚ ᱫᱟᱯᱟᱞ ᱟᱠᱟᱫᱼᱟ, ᱢᱚᱴᱟᱢᱩᱴᱤ ᱵᱷᱟᱵᱽ ᱨᱮᱠᱚ ᱛᱚᱯᱟ ᱪᱟᱵᱟ ᱟᱠᱟᱫᱼᱟ᱾ ᱟᱵᱚᱨᱮᱱ ᱦᱚᱲ ᱛᱮᱦᱮᱧ ᱡᱷᱚᱛᱚ ᱜᱮᱠᱚ ᱢᱮᱱᱮᱫᱼᱟ, ᱡᱮᱛᱮ ᱛᱤᱱᱟᱹᱝ ᱜᱮ ᱢᱮᱱᱟᱜ ᱠᱚᱣᱟ, ᱡᱟᱦᱟᱸᱭ ᱤᱭᱩᱴᱩᱵᱟᱨ ᱠᱚ ᱢᱮᱱᱟᱜ ᱠᱚᱣᱟ, ᱡᱟᱦᱟᱱ ᱮᱠᱥᱯᱟᱨᱴ ᱠᱚᱜᱮ ᱢᱮᱱᱟᱜ ᱠᱚᱣᱟ, ᱛᱮᱦᱮᱧ ᱫᱷᱟᱹᱵᱤᱡ ᱛᱮ ᱩᱱᱠᱩ ᱯᱮᱥᱟ ᱨᱮᱱᱟᱜ ᱰᱮᱯᱷᱤᱱᱮᱥᱚᱱ ᱟᱹᱣᱨᱤ ᱠᱚ ᱩᱰᱩᱠ ᱫᱟᱲᱮᱭᱟᱜᱼᱟ, ᱯᱮᱥᱟ ᱨᱮᱱᱟᱜ ᱢᱤᱱᱤᱝ ᱟᱹᱣᱨᱤ ᱠᱚ ᱵᱩᱡᱷᱟᱹᱣ ᱫᱟᱲᱮᱭᱟᱜᱼᱟ᱾ ᱮᱵᱚᱝ ᱡᱮᱛᱮ ᱛᱤᱱᱟᱹᱝ ᱜᱮ ᱢᱮᱱᱟᱜ ᱠᱚᱣᱟ, ᱛᱮᱦᱮᱧ ᱢᱟᱱᱮ ᱚᱠᱟ ᱜᱨᱟᱢ ᱯᱚᱧᱪᱟᱭᱮᱛ ᱢᱮᱱᱩᱣᱟᱞ ᱨᱮ ᱛᱮᱦᱮᱧ ᱦᱮᱡ ᱠᱟᱛᱮ ᱯᱟᱲᱦᱟᱣ ᱠᱟᱛᱮ ᱩᱱᱠᱩ ᱠᱚ ᱵᱤᱥᱲᱤ ᱯᱷᱤᱫᱲᱤᱭᱮᱜᱼᱟ ᱡᱮ ᱱᱚᱣᱟ ᱠᱟᱱᱟ ᱯᱮᱥᱟ᱾ ᱢᱮᱱᱠᱷᱟᱱ ᱚᱱᱟ ᱯᱮᱥᱟ ᱫᱚ ᱚᱠᱟ ᱠᱟᱱᱟ? ᱚᱱᱟ ᱫᱚ ᱛᱚᱯᱟ ᱟᱠᱟᱱᱟ᱾ ᱱᱚᱣᱟ ᱠᱚ ᱥᱚᱥᱟᱥᱚᱱ ᱵᱮᱵᱚᱥᱛᱷᱟ, ᱡᱟᱦᱟᱸ ᱞᱮᱠᱟ ᱯᱟᱨᱚᱢᱯᱚᱨᱤᱠ ᱜᱨᱟᱢ ᱥᱚᱵᱷᱟ ᱠᱚ, ᱱᱚᱣᱟ ᱠᱚᱫᱚ ᱱᱚᱣᱟ ᱯᱮᱥᱟ ᱨᱮᱫᱚ ᱢᱮᱱᱟᱜᱼᱟ ᱥᱮ ᱵᱟᱹᱪᱩᱜᱼᱟ? ᱦᱮᱸ, ᱢᱮᱱᱟᱜᱼᱟ, ᱡᱚᱛᱚ ᱨᱚᱠᱚᱢ ᱜᱮ ᱢᱮᱱᱟᱜᱼᱟ᱾ ᱱᱚᱰᱮ ᱵᱮᱥᱴᱷᱤᱠ ᱚᱱᱟᱜᱤᱧ ᱢᱮᱱᱮᱫ, ᱵᱟᱨᱭᱟ ᱢᱮᱱᱩᱣᱟᱞ ᱢᱮᱱᱟᱜᱼᱟ᱾ ᱚᱱᱟ ᱵᱟᱨᱭᱟ ᱢᱮᱱᱩᱣᱟᱞ ᱚᱠᱚᱭ ᱠᱚ ᱧᱮᱞ ᱟᱠᱟᱜᱼᱟ ᱟᱨ ᱮᱵᱚᱝ ᱚᱱᱟ ᱨᱮᱭᱟᱜ ᱛᱩᱞᱟᱹ ᱡᱚᱠᱷᱟ ᱠᱚ ᱵᱟᱲᱟᱭ ᱟᱠᱟᱜᱼᱟ, ᱛᱮᱦᱮᱧ ᱩᱱᱠᱩ ᱮᱱᱟ ᱡᱮ ᱠᱤ ᱯᱮᱥᱟ ᱚᱠᱟ ᱠᱟᱱᱟ ᱟᱨ ᱚᱠᱟ ᱫᱚ ᱵᱟᱝ ᱠᱟᱱᱟ, ᱰᱩᱯᱞᱤᱠᱮᱴ ᱱᱟᱦᱟᱜ ᱯᱮᱥᱟ ᱚᱠᱟ ᱵᱚᱱ ᱢᱮᱱᱮᱫ, ᱱᱤᱛᱚᱜ ᱠᱚ ᱢᱮᱱᱮᱫᱼᱟ ᱯᱮᱥᱟ, ᱢᱮᱱᱠᱷᱟᱱ ᱚᱱᱟ ᱫᱚ ᱯᱮᱥᱟ᱾ ᱱᱚᱣᱟ ᱵᱟᱨᱭᱟ ᱚᱠᱚᱭ ᱚᱠᱟ ᱦᱤᱞᱳᱜ ᱛᱩᱞᱚᱱᱟ ᱠᱟᱛᱮ ᱱᱚᱣᱟ ᱵᱚᱦᱚᱜ ᱨᱮ ᱠᱚ ᱦᱚᱡᱚᱢᱟ, ᱤᱱ ᱦᱤᱞᱳᱜ ᱜᱮ ᱱᱟᱦᱟᱜ ᱯᱮᱥᱟ ᱨᱮᱱᱟᱜ ᱚᱨᱤᱡᱤᱱᱟᱞ ᱡᱤᱱᱤᱥ ᱫᱚ ᱚᱸᱰᱮ ᱠᱚ ᱩᱰᱩᱠ ᱫᱟᱲᱮᱭᱟᱜᱼᱟ᱾ ᱮᱵᱚᱝ ᱚᱠᱟ ᱫᱚᱠᱚ ᱵᱟᱪᱷᱟᱣᱟ, ᱱᱚᱣᱟ ᱫᱚ ᱵᱟᱝ ᱠᱟᱱᱟ, ᱱᱚᱣᱟ ᱫᱚ ᱚᱨᱤᱡᱤᱱᱟᱞ ᱠᱟᱱᱟ᱾ ᱚᱱᱟ ᱵᱷᱤᱛᱤᱨ ᱨᱮᱜᱮ ᱯᱷᱤᱯᱛᱷ ᱥᱤᱰᱩᱞ ᱢᱮᱱᱟᱜᱼᱟ, ᱚᱱᱟ ᱵᱷᱤᱛᱤᱨ ᱨᱮᱜᱮ ᱨᱩᱰᱷᱤ ᱵᱮᱵᱚᱥᱛᱷᱟ ᱢᱮᱱᱟᱜᱼᱟ, ᱚᱸᱰᱮ ᱵᱷᱤᱛᱤᱨ ᱨᱮᱜᱮ ᱥᱚᱥᱟᱥᱚᱱ ᱵᱮᱵᱚᱥᱛᱷᱟ᱾ ᱢᱤᱫᱴᱟᱝ ᱠᱟᱛᱷᱟ ᱦᱩᱭᱩᱜ ᱠᱟᱱᱟ, ᱱᱚᱰᱮ ᱠᱚ ᱢᱮᱱᱟ ᱡᱷᱟᱲᱠᱷᱚᱸᱰ ᱨᱮᱫᱚ ᱨᱩᱰᱷᱤ᱾ ᱛᱚ ᱢᱤᱫᱴᱟᱝ ᱦᱩᱭᱩᱜ ᱠᱟᱱᱟ, ᱨᱩᱰᱷᱤ ᱫᱚ ᱥᱟᱱᱛᱟᱲᱟᱜ ᱛᱤᱥ ᱨᱮ ᱵᱟᱹᱱᱩᱜ, ᱚᱠᱟᱨᱮ ᱣᱟᱨᱰ ᱢᱮᱱᱟᱜᱼᱟ? ᱵᱟᱝ, ᱵᱟᱹᱪᱩᱜ ᱟᱱᱟ᱾ ᱨᱩᱰᱷᱤ ᱵᱟᱹᱪᱩᱜ ᱟᱱᱟ᱾ ᱛᱚᱵᱮ ᱨᱩᱰᱷᱤ ᱫᱚ ᱱᱟᱦᱟᱜ ᱠᱚ ᱢᱮᱱᱮᱜᱼᱟ, ᱚᱱᱟ ᱫᱚ ᱡᱟᱦᱟᱸ ᱦᱤᱱᱫᱤ ᱛᱮ ᱚᱞ ᱟᱠᱟᱱᱟ ᱨᱩᱰᱷᱤ, ᱚᱱᱟ ᱨᱩᱰᱷᱤ ᱜᱮ ᱱᱟᱦᱟᱜ ᱠᱚ ᱢᱮᱱᱮᱜᱼᱟ᱾ ᱨᱩᱰᱷᱤ ᱯᱨᱚᱛᱷᱟ᱾ ᱨᱩᱰᱷᱤ ᱯᱨᱚᱛᱷᱟ᱾ ᱨᱩᱰᱷᱤ ᱯᱨᱚᱛᱷᱟ ᱨᱮᱱᱟᱜ ᱩᱰᱤᱭᱟᱹ ᱦᱩᱭᱩᱜ ᱠᱟᱱᱟ ᱥᱚᱥᱟᱥᱚᱱ ᱵᱮᱵᱚᱥᱛᱷᱟ᱾ ᱛᱟᱦᱞᱮ ᱢᱮᱱᱟ, ᱟᱵᱚᱣᱟᱜ ᱟᱹᱛᱩ ᱨᱮ ᱟᱵᱚᱣᱟᱜ ᱨᱟᱡᱽ᱾ ᱟᱵᱚᱣᱟᱜ ᱟᱹᱛᱩ ᱨᱮ ᱟᱵᱚᱣᱟᱜ ᱨᱟᱡᱽ ᱢᱟᱱᱮ ᱟᱵᱚ ᱟᱹᱛᱩ ᱨᱮ ᱚᱠᱟ ᱥᱟᱥᱚᱱ ᱦᱩᱭᱩᱜ ᱠᱟᱱᱟ, ᱢᱮᱱᱫᱚ ᱯᱚᱧᱪᱟᱭᱮᱛ᱾ ᱨᱩᱰᱷᱤ ᱵᱮᱵᱚᱥᱛᱷᱟ ᱢᱮᱱᱫᱚ ᱯᱚᱧᱪᱟᱭᱮᱛ ᱟᱵᱚ ᱫᱚᱵᱚ ᱢᱮᱱᱟ᱾ ᱥᱚᱡᱷᱮ ᱥᱚᱡᱷᱮ ᱢᱟᱱᱮ ᱥᱟᱱᱛᱟᱲᱟᱜ ᱣᱟᱨᱰ ᱛᱮ ᱡᱟᱦᱟᱸ ᱠᱚ ᱢᱮᱱᱟ ᱡᱮ ᱯᱚᱧᱪᱟᱭᱮᱛ, ᱯᱚᱧᱪᱟᱭᱮᱛ ᱵᱤᱪᱟᱹᱨ, ᱯᱚᱧᱪᱟᱭᱚᱛ ᱦᱚᱸ ᱵᱟᱠᱚ ᱢᱮᱱᱟ, ᱯᱚᱧᱪᱟᱭᱮᱛ ᱠᱚ ᱢᱮᱱᱟ, ᱯᱚᱧᱪᱟᱭᱮᱛ᱾ ᱚᱱᱟ ᱨᱮᱱᱟᱜ ᱯᱚᱧᱪᱟᱭᱮᱛ ᱫᱚ ᱱᱟᱦᱟᱜ ᱵᱟᱝ ᱠᱟᱱᱟ, ᱯᱚᱧᱪᱟᱭᱮᱛ᱾ ᱯᱚᱧᱪᱟᱭᱮᱛ᱾ ᱱᱚᱰᱮ ᱯᱚᱧᱪᱟᱭᱮᱛ ᱵᱮᱵᱚᱥᱛᱷᱟ ᱢᱮᱱ ᱞᱮᱠᱷᱟᱱ, ᱯᱚᱧᱪᱟᱭᱮᱛ ᱨᱮ ᱵᱮᱵᱚᱥᱛᱷᱟᱭ ᱞᱟᱜᱟᱣ ᱮᱱ ᱠᱷᱟᱱ ᱫᱚ ᱚᱱᱟ ᱫᱚ ᱯᱷᱤᱨ ᱦᱟᱱᱮ ᱮᱴᱟᱜ ᱥᱮᱱ ᱪᱟᱞᱟᱣ ᱮᱱᱟ, ᱜᱨᱟᱢ ᱯᱚᱧᱪᱟᱭᱮᱛ ᱵᱮᱵᱚᱥᱛᱷᱟ᱾ ᱠᱩᱞᱤ ᱥᱟᱱᱟ ᱰᱟᱣᱩᱴ ᱢᱤᱫᱴᱮᱡ ᱠᱞᱤᱭᱟᱨ ᱥᱟᱱᱟ, ᱯᱚᱨᱚᱢᱯᱚᱨᱟ, ᱢᱟᱱᱮ ᱯᱟᱨᱚᱢᱯᱟᱨᱤᱠ ᱥᱮ ᱯᱚᱨᱚᱢᱯᱚᱨᱟ, ᱚᱱᱟ ᱠᱟᱹᱴᱤᱡ ᱵᱤᱱ ᱞᱟᱹᱭ ᱧᱚᱜᱟ ᱠᱟᱹᱴᱤᱡ᱾ ᱯᱚᱨᱚᱢᱯᱚᱨᱟ᱾ ᱯᱟᱨᱚᱢᱯᱟᱨᱤᱠ ᱫᱚ ᱱᱟᱦᱟᱜ ᱵᱟᱝ᱾ ᱯᱮᱥᱟ ᱠᱚ ᱵᱤᱨᱳᱫᱷᱤᱭᱟ, ᱯᱮᱥᱟ ᱫᱚ ᱥᱟᱱᱛᱟᱲᱟᱜ ᱵᱟᱝ ᱠᱟᱱᱟ᱾ ᱯᱮᱥᱟ ᱡᱩᱫᱤ ᱱᱚᱣᱟ ᱥᱟᱱᱛᱟᱲ ᱴᱷᱮᱱ ᱦᱤᱡᱩᱜᱼᱟ, ᱢᱮᱱᱠᱷᱟᱱ ᱫᱚ ᱢᱟᱱᱮ ᱱᱩᱠᱩ ᱥᱟᱱᱛᱟᱲ ᱜᱮ ᱯᱩᱨᱟᱹ ᱠᱚ ᱢᱩᱪᱟᱹᱫᱚᱜᱼᱟ᱾ ᱚᱱᱟ ᱫᱚ ᱛᱤᱱᱟᱹᱜ ᱥᱟᱹᱨᱤ ᱠᱟᱛᱷᱟ ᱠᱟᱱᱟ? ᱵᱟᱝ, ᱚᱱᱟ ᱫᱚ ᱮᱠᱟᱞ ᱴᱷᱤᱠ ᱠᱟᱛᱷᱟ ᱫᱚ ᱵᱟᱝ ᱠᱟᱱᱟ᱾ ᱥᱟᱹᱨᱤ ᱠᱟᱛᱷᱟ ᱫᱚ ᱵᱟᱝ, ᱢᱟᱱᱮ ᱴᱷᱤᱠ ᱠᱟᱛᱷᱟ ᱫᱚ ᱵᱟᱝ ᱠᱟᱱᱟ, ᱜᱟᱞᱟᱛ ᱠᱚ ᱢᱮᱱᱮᱫᱼᱟ ᱚᱱᱟ ᱫᱚ᱾ ᱛᱮᱦᱮᱧ ᱚᱱᱟ ᱨᱮᱜᱮ ᱡᱷᱚᱛᱚᱣᱟᱜ ᱢᱮᱱᱟᱜᱼᱟ᱾ ᱟᱹᱫᱤᱵᱟᱹᱥᱤ ᱠᱚᱣᱟᱜ ᱚᱸᱰᱮ ᱜᱮ ᱢᱮᱱᱟᱜᱼᱟ ᱨᱩᱰᱷᱤ ᱯᱨᱚᱛᱷᱟ, ᱚᱸᱰᱮ ᱜᱮ ᱢᱮᱱᱟᱜᱼᱟ ᱯᱟᱨᱚᱢᱯᱚᱨᱤᱠ ᱯᱨᱚᱛᱷᱟ, ᱚᱸᱰᱮ ᱜᱮ ᱢᱮᱱᱟᱜᱼᱟ ᱟᱵᱚ ᱥᱚᱥᱟᱥᱚᱱ ᱵᱮᱵᱚᱥᱛᱷᱟ, ᱚᱱᱟ ᱨᱮᱜᱮ ᱡᱷᱚᱛᱚ ᱢᱮᱱᱟᱜᱼᱟ᱾ ᱯᱮᱥᱟ ᱨᱮᱜᱮ ᱡᱷᱚᱛᱚ ᱮᱢ ᱟᱠᱟᱱᱟ᱾ ᱚᱱᱟᱜᱮ ᱱᱚᱰᱮ ᱫᱚ ᱵᱟᱱᱟᱨ ᱯᱚᱨᱤᱯᱩᱨᱚᱠ ᱜᱮᱭᱟ ᱠᱚ᱾ ᱚᱠᱟ ᱨᱮᱵᱚᱱ ᱢᱮᱱᱮᱫᱼᱟ ᱨᱩᱰᱷᱤ, ᱨᱩᱰᱷᱤ ᱵᱟᱝᱠᱷᱟᱱ ᱯᱮᱥᱟ ᱵᱟᱝᱟ, ᱯᱮᱥᱟ ᱵᱟᱝᱠᱷᱟᱱ ᱨᱩᱰᱷᱤ ᱵᱟᱝᱟ᱾ ᱮᱵᱚᱝ ᱵᱟᱲᱟᱭ ᱥᱟᱱᱟᱭᱮᱫ ᱵᱚᱱᱟ, ᱮᱱᱠᱷᱟᱱ ᱯᱮᱥᱟ ᱪᱮᱫ ᱠᱟᱱᱟ ᱟᱨ ᱢᱟᱱᱮ ᱟᱵᱚ ᱜᱨᱟᱢ ᱯᱚᱧᱪᱟᱭᱮᱛ ᱵᱮᱵᱚᱥᱛᱷᱟ ᱪᱮᱫ ᱠᱟᱱᱟ, ᱱᱤᱭᱟᱹ ᱵᱟᱨᱭᱟ ᱡᱩᱫᱤ ᱵᱚᱱ ᱵᱟᱲᱟᱭᱟ, ᱢᱮᱱᱠᱷᱟᱱ ᱫᱚ ᱟᱵᱚ ᱛᱮᱦᱮᱧ ᱯᱮᱥᱟ ᱜᱮᱵᱚᱱ ᱯᱟᱸᱡᱟᱭᱟ, ᱮᱴᱟᱜ ᱜᱨᱟᱢ ᱯᱚᱧᱪᱟᱭᱮᱛ ᱫᱚ᱾ ᱟᱫᱚ ᱡᱟᱦᱟᱸ ᱜᱮ ᱦᱟᱸᱜ ᱠᱤᱱ ᱞᱟᱹᱭ ᱠᱟᱜᱼᱟ, ᱢᱟᱱᱮ ᱡᱟᱦᱟᱸ ᱜᱮᱠᱤᱱ ᱨᱚᱯᱚᱲ ᱠᱟᱱᱟ, ᱟᱫᱚᱧ ᱵᱷᱟᱹᱵᱤᱭᱟ ᱫᱩᱞᱟᱹ ᱫᱟ ᱠᱟᱹᱴᱤᱡ ᱯᱟᱞᱮᱫ ᱪᱮᱫ ᱱᱟᱥᱮ ᱠᱟᱹᱴᱤᱡ ᱯᱟᱣᱟᱨ ᱧᱚᱜ ᱨᱮ ᱛᱟᱦᱮᱸ ᱞᱮᱱ ᱛᱟᱦᱮᱸᱫ, ᱚᱱᱟᱛᱮ ᱯᱟᱞᱮᱫ ᱨᱚᱲ ᱦᱚᱸ ᱠᱟᱹᱴᱤᱡ ᱚᱱᱟ ᱵᱷᱟᱹᱜᱤ ᱥᱟᱺᱦᱤᱡ ᱵᱟᱭ ᱨᱚᱲ ᱫᱟᱲᱮᱭᱟᱜ ᱠᱟᱱᱟ, ᱡᱟᱦᱟᱸ ᱜᱮ ᱯᱩᱨᱟᱹ ᱵᱷᱟᱹᱜᱤ ᱥᱟᱺᱦᱤᱡ ᱦᱚᱲ ᱵᱟᱭ ᱵᱩᱡᱷᱟᱹᱣ ᱦᱚᱪᱚ ᱫᱟᱲᱮᱭᱟᱠᱚ ᱠᱟᱱᱟ᱾ ᱪᱮᱫᱟᱜ ᱤᱧ ᱢᱟ ᱪᱮᱫ ᱦᱚᱸ ᱵᱟᱹᱧ ᱵᱩᱡᱷᱟᱹᱣ ᱞᱮᱱᱟ, ᱢᱟᱱᱮ ᱡᱟᱦᱟᱸ ᱟᱡ ᱮ ᱞᱟᱹᱭ ᱠᱮᱜᱼᱟ, ᱢᱟᱱᱮ ᱚᱱᱟᱨᱮ ᱱᱟᱥᱮᱱᱟᱜ ᱦᱚᱸ ᱢᱟᱱᱮ ᱢᱮᱥᱟ ᱥᱟᱢᱚᱧᱡᱚᱥᱥᱚ ᱜᱮ ᱪᱮᱫ ᱦᱚᱸ ᱵᱟᱭ ᱛᱟᱦᱮᱸ ᱞᱮᱱᱟ᱾ ᱚᱱᱟ ᱠᱷᱟᱹᱛᱤᱨ ᱛᱮ ᱟᱫᱚ ᱤᱧ ᱦᱚᱸ ᱵᱟᱹᱧ ᱵᱩᱡᱷᱟᱹᱣ ᱞᱮᱱᱟ, ᱤᱧ ᱞᱟᱹᱭ ᱪᱮᱫ ᱱᱚᱣᱟ ᱫᱚ ᱜᱟᱞᱚᱪ ᱠᱮᱜᱼᱟ᱾ ᱚᱱᱟ ᱠᱷᱟᱹᱛᱤᱨ ᱛᱮ ᱛᱮᱦᱮᱧ ᱱᱚᱣᱟ ᱵᱷᱤᱰᱤᱭᱳ ᱦᱟᱸᱜ ᱚᱱᱟ ᱞᱟᱹᱜᱤᱫ ᱜᱮ ᱵᱮᱱᱟᱣ ᱠᱟᱱᱟ᱾ ᱛᱚᱵᱮ ᱯᱩᱭᱞᱩ ᱨᱮ ᱵᱚᱱ ᱧᱮᱞᱟ, ᱯᱩᱭᱞᱩ ᱨᱮ ᱦᱟᱸᱜ ᱪᱮᱫ ᱮ ᱞᱟᱹᱭᱮᱫ ᱛᱟᱦᱮᱸᱫ, ᱯᱮᱥᱟ ᱜᱨᱟᱢᱚ ᱥᱚᱵᱷᱟ ᱟᱨ ᱯᱟᱨᱚᱢᱯᱚᱨᱤᱠ ᱜᱨᱟᱢᱚ ᱥᱚᱵᱷᱟ᱾ ᱛᱚ ᱯᱮᱥᱟ ᱜᱨᱟᱢᱚ ᱥᱚᱵᱷᱟ ᱟᱨ ᱯᱟᱨᱚᱢᱯᱚᱨᱤᱠ ᱜᱨᱟᱢᱚ ᱥᱚᱵᱷᱟ ᱵᱷᱤᱛᱤᱨ ᱨᱮᱱᱟᱜ ᱯᱩᱨᱟᱹ ᱦᱚᱸ ᱵᱟᱭ ᱵᱤᱥᱞᱮᱥᱚᱱ ᱞᱮᱫᱼᱟ ᱡᱮ ᱚᱠᱟ ᱥᱚᱢᱟᱱ ᱜᱮᱭᱟᱭ ᱞᱟᱹᱭᱮᱫ ᱛᱟᱦᱮᱸᱫ, ᱡᱮ ᱥᱚᱢᱟᱱ ᱜᱮᱭᱟ, ᱡᱮ ᱚᱠᱟ ᱞᱮᱠᱟ ᱥᱚᱢᱟᱱᱟ, ᱚᱠᱟ ᱞᱮᱠᱟ ᱵᱟᱝ ᱥᱚᱢᱟᱱᱟ, ᱚᱱᱟ ᱦᱚᱸ ᱵᱮᱥ ᱴᱷᱤᱠ ᱵᱟᱭ ᱞᱟᱹᱭ ᱞᱮᱫᱼᱟ᱾ ᱟᱫᱚ ᱚᱱᱟ ᱦᱚᱸ ᱮᱴᱟᱜ ᱥᱮᱱ ᱜᱮ ᱞᱟᱜᱟ ᱤᱫᱤ ᱠᱮᱜᱼᱟᱭ᱾ ᱟᱫᱚ ᱚᱱᱟᱜᱮ ᱤᱧ ᱦᱚᱸ ᱵᱟᱹᱧ ᱵᱩᱡᱷᱟᱹᱣ ᱫᱟᱲᱮᱭᱟᱜᱼᱟ᱾ ᱟᱫᱚ ᱤᱧ ᱫᱚ ᱱᱤᱭᱟᱹ ᱜᱤᱧ ᱠᱷᱚᱡᱚᱜᱼᱟ, ᱢᱟᱱᱮ ᱯᱟᱨᱚᱢᱯᱚᱨᱤᱠ ᱟᱨ ᱯᱮᱥᱟ ᱜᱨᱟᱢᱚ ᱥᱚᱵᱷᱟ, ᱱᱚᱣᱟ ᱨᱮᱱᱟᱜ ᱰᱤᱯᱷᱟᱨᱮᱱᱴ ᱪᱮᱫ ᱠᱟᱱᱟ ᱟᱨ ᱥᱟᱢᱚᱧᱡᱚᱥᱥᱚ ᱪᱮᱫ ᱠᱟᱱᱟ, ᱯᱩᱨᱟᱹ ᱯᱩᱥᱴᱟᱹ ᱥᱟᱺᱦᱤᱡ ᱞᱟᱹᱭ ᱜᱚᱴᱟ ᱞᱮᱠᱷᱟᱱ ᱫᱚ ᱱᱟᱯᱟᱭᱚᱜᱼᱟ᱾ ᱪᱮᱫᱟᱜ ᱱᱚᱣᱟ ᱨᱮᱦᱚᱸ ᱯᱩᱥᱴᱟᱹ ᱥᱟᱺᱦᱤᱡ ᱫᱚ ᱵᱟᱹᱠᱤᱱ ᱞᱟᱹᱭ ᱜᱚᱴᱟ ᱞᱮᱫᱼᱟ, ᱚᱱᱟ ᱠᱷᱟᱹᱛᱤᱨ ᱛᱮᱜᱮ ᱦᱟᱸᱜ ᱩᱱᱟᱹᱝ ᱱᱟᱥᱮ ᱱᱟᱥᱮ ᱠᱟᱹᱴᱤᱡ ᱰᱟᱣᱩᱴ ᱵᱩᱡᱷᱟᱹᱣ ᱮᱱᱟ᱾ ᱟᱫᱚ ᱱᱚᱣᱟ ᱦᱚᱸᱠᱤᱱ ᱞᱟᱹᱭ ᱜᱚᱴᱟ ᱩᱛᱟᱹᱨ ᱢᱟ ᱡᱮ ᱯᱮᱥᱟ ᱜᱨᱟᱢᱚ ᱥᱚᱵᱷᱟ ᱨᱮ ᱯᱨᱮᱥᱤᱰᱮᱱᱴ ᱥᱮᱠᱨᱮᱴᱟᱨᱤ ᱪᱮᱫ ᱠᱷᱟᱹᱛᱤᱨ ᱠᱚ ᱛᱟᱦᱮᱱ ᱠᱟᱱᱟ, ᱠᱤ ᱯᱟᱨᱚᱢᱯᱚᱨᱤᱠ ᱜᱨᱟᱢᱚ ᱥᱚᱵᱷᱟ ᱨᱮᱫᱚ ᱢᱟᱹᱡᱷᱤ ᱦᱟᱸᱜ ᱡᱟᱦᱟᱸ ᱩᱱᱠᱩ ᱢᱩᱠᱷᱤᱭᱟᱹ ᱠᱚ ᱛᱟᱦᱮᱱ ᱠᱟᱱᱟ᱾ ᱛᱚ ᱱᱚᱰᱮ ᱟᱨᱦᱚᱸ ᱠᱤᱱ ᱞᱟᱹᱭ ᱠᱮᱜᱼᱟ ᱞᱟᱥᱴ ᱨᱮ ᱡᱮ ᱢᱟᱱᱮ ᱢᱟᱹᱡᱷᱤ ᱞᱟᱹᱜᱤᱫ ᱜᱮ ᱦᱟᱸᱜ ᱱᱩᱠᱩ ᱫᱚ ᱯᱤ ᱮ ᱞᱮᱠᱟ ᱠᱚ ᱛᱟᱦᱮᱱ ᱠᱟᱱᱟ, ᱡᱮ ᱦᱮᱞᱯᱤᱝ ᱞᱟᱹᱜᱤᱫ ᱦᱟᱸᱜ ᱯᱨᱮᱥᱤᱰᱮᱱᱴ ᱥᱮᱠᱨᱮᱴᱟᱨᱤ᱾ ᱡᱩᱫᱤ ᱢᱟᱹᱡᱷᱤ, ᱜᱚᱰᱮᱛ, ᱡᱚᱜᱽ ᱢᱟᱹᱡᱷᱤ ᱞᱟᱹᱜᱤᱫ ᱱᱩᱠᱤᱱ ᱯᱨᱮᱥᱤᱰᱮᱱᱴ ᱥᱮᱠᱨᱮᱴᱟᱨᱤ ᱠᱚ ᱛᱟᱦᱮᱱ ᱠᱟᱱᱟ, ᱛᱚᱵᱮ ᱠᱷᱟᱱ ᱫᱚ ᱢᱤᱫᱴᱤᱡ ᱟᱛᱳ ᱨᱮ ᱰᱮᱵᱷᱞᱚᱯᱢᱮᱱᱴ ᱞᱟᱹᱜᱤᱫ ᱢᱤᱫᱴᱟᱝ ᱠᱩᱧ ᱞᱟᱜᱼᱟ, ᱵᱟᱝᱠᱷᱟᱱ ᱠᱞᱚᱵᱽ ᱞᱟᱜᱼᱟ, ᱛᱚᱵᱮ ᱚᱸᱰᱮ ᱢᱤᱫᱴᱟᱝ ᱯᱮᱥᱟ ᱜᱨᱟᱢ ᱥᱚᱵᱷᱟ ᱛᱚᱨᱚᱯ ᱠᱷᱚᱱ ᱢᱤᱫᱴᱟᱝ ᱮᱯᱞᱤᱠᱮᱥᱚᱱ ᱵᱤ.ᱰᱤ.ᱳ ᱴᱷᱮᱱ ᱵᱚᱱ ᱮᱢᱟ, ᱛᱚᱵᱮ ᱚᱱᱟ ᱮᱯᱞᱤᱠᱮᱥᱚᱱ ᱨᱮᱫᱚ ᱚᱠᱚᱭ ᱥᱤᱜᱽᱱᱮᱪᱟᱨᱟ? ᱢᱟᱹᱡᱷᱤ ᱥᱤᱜᱽᱱᱮᱪᱟᱨᱟ ᱥᱮ ᱯᱮᱥᱟ ᱜᱨᱟᱢ ᱥᱚᱵᱷᱟ ᱛᱮ ᱡᱮᱦᱮᱛᱩ ᱵᱚᱱ ᱮᱢᱮᱜᱼᱟ, ᱚᱱᱟ ᱨᱮ ᱯᱨᱮᱥᱤᱰᱮᱱᱴ ᱥᱮᱠᱨᱮᱴᱟᱨᱤ ᱠᱤᱱ ᱥᱤᱜᱽᱱᱮᱪᱟᱨᱟ? ᱱᱚᱣᱟ ᱦᱚᱸ ᱢᱤᱫᱴᱟᱝ ᱰᱟᱣᱩᱴ ᱜᱮ ᱵᱩᱡᱷᱟᱹᱣ ᱮᱱᱟ᱾ ᱛᱚ ᱱᱚᱣᱟ ᱨᱮ ᱚᱠᱚᱭ ᱠᱚ ᱥᱤᱜᱽᱱᱮᱪᱚᱨᱟ ᱟᱨ ᱪᱮᱫ ᱞᱮᱠᱟ ᱱᱚᱣᱟ ᱯᱟᱥᱚᱜᱼᱟ ᱢᱮᱱᱛᱮ? ᱟᱫᱚ ᱱᱚᱣᱟ ᱦᱚᱸᱠᱤᱱ ᱞᱟᱹᱭ ᱜᱚᱴᱟ ᱞᱮᱠᱷᱟᱱ ᱫᱚ ᱯᱩᱨᱟᱹ ᱱᱟᱯᱟᱭ ᱠᱚᱜᱼᱟ ᱟᱹᱞᱤᱧᱟᱜ ᱩᱭᱦᱟᱹᱨ ᱛᱮᱫᱚ᱾ ᱟᱨᱦᱚᱸ ᱠᱤᱱ ᱞᱟᱹᱭ ᱠᱟᱜᱼᱟ ᱡᱮ ᱯᱮᱥᱟ ᱮᱠᱴ ᱨᱮ ᱦᱟᱥᱟ ᱵᱟᱧᱪᱟᱜᱼᱟ᱾ ᱫᱷᱚᱨᱟ ᱡᱚ ᱯᱮᱥᱟ ᱮᱠᱴ ᱨᱮ ᱦᱟᱥᱟ ᱵᱟᱧᱪᱟᱜᱼᱟ, ᱚᱠᱟ ᱫᱷᱟᱨᱟ ᱨᱮ ᱢᱮᱱᱟᱜᱼᱟ, ᱚᱠᱟ ᱫᱷᱟᱨᱟ ᱨᱮ ᱚᱞ ᱟᱠᱟᱱᱟ, ᱯᱮᱥᱟ ᱟᱹᱭᱤᱱ ᱨᱮ ᱚᱠᱟ ᱫᱷᱟᱨᱟ ᱨᱮ ᱚᱞ ᱟᱠᱟᱱᱟ ᱥᱮ ᱚᱠᱟ ᱥᱮᱠᱥᱚᱱ ᱨᱮ ᱦᱮᱱᱟᱜᱼᱟ, ᱢᱟᱱᱮ ᱦᱟᱥᱟ ᱵᱟᱧᱪᱟᱣ ᱞᱟᱹᱜᱤᱫ ᱟᱹᱭᱤᱱ ᱚᱞ ᱟᱠᱟᱱᱟ, ᱚᱱᱟ ᱦᱚᱸ ᱡᱩᱫᱤ ᱠᱤᱱ ᱞᱟᱹᱭ ᱥᱚᱫᱚᱨ ᱞᱮᱠᱷᱟᱱ ᱦᱚᱸ ᱜᱟᱱ ᱠᱚᱜᱼᱟ᱾ ᱪᱮᱫᱟᱜ ᱚᱱᱟ ᱦᱚᱸ ᱵᱮᱥ ᱴᱷᱤᱠ ᱦᱚᱸ ᱵᱟᱹᱠᱤᱱ ᱞᱟᱹᱭ ᱥᱚᱫᱚᱨ ᱞᱮᱜᱼᱟ, ᱠᱷᱟᱹᱞᱤ ᱞᱟᱹᱭ ᱛᱮᱫ ᱠᱤᱱ ᱞᱟᱹᱭ ᱠᱮᱜᱼᱟ ᱡᱮ ᱚᱱᱟ ᱨᱮ ᱟᱹᱰᱤᱜᱟᱱ ᱥᱮᱠᱥᱚᱱ ᱢᱮᱱᱟᱜᱼᱟ, ᱟᱹᱰᱤᱜᱟᱱ ᱯᱟᱲᱦᱟᱣ ᱞᱮᱠᱷᱟᱱ ᱵᱩᱡᱷᱟᱹᱜᱼᱟ᱾ ᱛᱚ ᱪᱮᱫ ᱯᱟᱲᱦᱟᱣ ᱦᱩᱭᱩᱜᱼᱟ, ᱪᱮᱫ ᱞᱟᱜᱟᱜᱼᱟ, ᱟᱯᱮ ᱚᱱᱟ ᱵᱩᱴᱟᱹ ᱥᱟᱺᱦᱤᱡ ᱟᱞᱮ ᱵᱩᱡᱷᱟᱹᱣ ᱦᱚᱪᱚ ᱞᱮᱯᱮ, ᱤᱱᱟᱹ ᱠᱷᱟᱱ ᱫᱚ ᱟᱞᱮ ᱪᱮᱫᱟᱜ ᱟᱯᱮ ᱤᱫᱤ ᱠᱟᱛᱮ ᱵᱟᱞᱮ ᱠᱚᱱᱴᱨᱳᱵᱷᱟᱨᱥᱤ ᱦᱚᱸ ᱵᱟᱞᱮ ᱨᱟᱠᱟᱵᱟ ᱥᱮ ᱟᱨ ᱵᱷᱤᱰᱤᱭᱳ ᱦᱚᱸ ᱵᱟᱞᱮ ᱵᱮᱱᱟᱣᱟ᱾ ᱪᱮᱫᱟᱜ ᱟᱞᱮ ᱵᱟᱞᱮ ᱵᱩᱡᱷᱟᱹᱣ ᱫᱟᱲᱮᱭᱟᱜ ᱠᱟᱱᱟ, ᱚᱱᱟ ᱵᱩᱡᱷᱟᱹᱣ ᱠᱷᱟᱹᱛᱤᱨ ᱛᱮᱜᱮ ᱟᱞᱮ ᱟᱯᱮ ᱴᱷᱮᱱ ᱠᱩᱠᱞᱤ ᱫᱚ ᱱᱚᱣᱟ ᱫᱚ ᱦᱟᱸᱜ ᱞᱮ ᱫᱚᱦᱚᱭᱮᱜᱼᱟ᱾ ᱛᱚᱵᱮ ᱯᱩᱭᱞᱩ ᱨᱮᱜᱮ ᱟᱨᱦᱚᱸ ᱵᱤᱱ ᱞᱟᱹᱭ ᱠᱮᱜᱼᱟ ᱡᱮ ᱯᱮᱥᱟ ᱟᱹᱭᱤᱱ ᱫᱚ ᱯᱷᱤᱯᱛᱷ ᱥᱤᱰᱩᱞ ᱟᱨ ᱥᱤᱠᱥᱛᱷ ᱥᱤᱰᱩᱞ ᱮᱨᱤᱭᱟ ᱨᱮᱜᱮ ᱞᱟᱜᱟᱜᱼᱟ᱾ ᱟᱨᱦᱚᱸ ᱞᱟᱥᱴ ᱞᱟᱥᱴ ᱨᱮ ᱟᱨᱦᱚᱸ ᱥᱩᱵᱨᱚᱛ ᱜᱚᱢᱠᱮ ᱠᱩᱞᱤ ᱠᱮᱫ ᱵᱤᱱ ᱠᱷᱟᱱ ᱞᱟᱹᱭᱮᱫᱼᱟ ᱵᱤᱱ ᱡᱮ ᱵᱟᱞᱮᱥᱚᱨ ᱡᱮᱦᱮᱛᱩ ᱱᱚᱱ ᱥᱤᱰᱩᱞ ᱮᱨᱤᱭᱟ ᱠᱟᱱᱟ, ᱚᱸᱰᱮ ᱫᱚ ᱪᱮᱫ ᱞᱮᱠᱟᱨᱮ ᱟᱵᱚ ᱦᱟᱥᱟ ᱵᱟᱧᱪᱟᱜᱼᱟ ᱚᱸᱰᱮᱱᱟᱜ ᱫᱚ, ᱠᱤ ᱪᱮᱫ ᱞᱮᱠᱟᱨᱮ ᱚᱸᱰᱮᱱᱟᱜ ᱡᱟᱹᱛᱤ ᱫᱷᱚᱨᱚᱢ ᱚᱸᱰᱮᱱᱟᱜ ᱪᱮᱫ ᱞᱮᱠᱟᱨᱮ ᱵᱟᱧᱪᱟᱜᱼᱟ? ᱟᱹᱵᱤᱱ ᱵᱤᱱ ᱞᱟᱹᱭ ᱠᱮᱫᱟ ᱡᱮ ᱵᱟᱝ, ᱵᱟᱝ, ᱚᱱᱟ ᱫᱚ ᱯᱮᱥᱟ ᱨᱮᱜᱮ ᱚᱞ ᱟᱠᱟᱱᱟ᱾ ᱟᱨᱦᱚᱸ ᱯᱮᱥᱟ ᱨᱮ ᱚᱠᱟᱨᱮ ᱚᱞ ᱟᱠᱟᱱᱟ ᱡᱮ ᱱᱚᱱ ᱥᱤᱰᱩᱞ ᱮᱨᱤᱭᱟ ᱨᱮ ᱯᱮᱥᱟ ᱠᱟᱹᱱᱩᱱ ᱞᱟᱹᱜᱩᱜᱼᱟ ᱢᱮᱱᱛᱮ, ᱟᱨ ᱚᱸᱰᱮ ᱪᱮᱫ ᱞᱮᱠᱟᱨᱮ ᱦᱟᱥᱟ ᱵᱟᱧᱪᱟᱜᱼᱟ ᱢᱮᱱᱛᱮ? ᱢᱟᱱᱮ ᱱᱚᱣᱟ ᱠᱟᱹᱴᱤᱡ ᱠᱚᱱᱯᱷᱤᱭᱩᱡᱽ ᱜᱮ ᱵᱩᱡᱷᱟᱹᱣ ᱮᱱᱟ᱾ ᱢᱟᱲᱟᱝ ᱫᱚᱵᱤᱱ ᱞᱟᱹᱭ ᱠᱮᱜᱼᱟ ᱡᱮ ᱵᱟᱝᱟ ᱱᱚᱣᱟ ᱫᱚ ᱯᱷᱤᱯᱛᱷ ᱥᱤᱰᱩᱞ ᱟᱨ ᱥᱤᱠᱥᱛᱷ ᱥᱤᱰᱩᱞ ᱨᱮᱜᱮ ᱯᱮᱥᱟ ᱠᱟᱹᱱᱩᱱ ᱫᱚ, ᱟᱨᱦᱚᱸ ᱛᱟᱭᱱᱚᱢ ᱛᱮᱵᱤᱱ ᱞᱟᱹᱭ ᱠᱮᱜᱼᱟ ᱵᱟᱝᱟ ᱡᱮ ᱱᱚᱱ ᱥᱤᱰᱩᱞ ᱮᱨᱤᱭᱟ ᱚᱠᱟ ᱵᱟᱞᱮᱥᱚᱨ ᱨᱮ, ᱚᱸᱰᱮ ᱦᱚᱸ ᱢᱟᱱᱮ ᱯᱮᱥᱟ ᱠᱟᱹᱱᱩᱱ ᱞᱟᱹᱜᱩᱜᱼᱟ᱾ ᱡᱩᱫᱤ ᱦᱚᱸ ᱯᱮᱥᱟ ᱠᱟᱹᱱᱩᱱ ᱚᱸᱰᱮ ᱞᱟᱹᱜᱩᱜᱼᱟ, ᱛᱚᱵᱮ ᱪᱮᱫᱟᱜ ᱵᱟᱞᱮᱥᱚᱨ ᱨᱮ ᱫᱷᱤᱨᱤ ᱵᱟᱯᱮ ᱵᱤᱫᱮᱜᱼᱟ? ᱟᱨ ᱵᱚᱥᱛᱟ ᱵᱞᱚᱠ ᱡᱮᱦᱮᱛᱩ ᱥᱩᱵᱨᱚᱛ ᱱᱤᱡᱚᱨᱟᱜ ᱟᱡᱟᱜ ᱵᱞᱚᱠ ᱨᱮ ᱪᱮᱫ ᱠᱷᱟᱹᱛᱤᱨ ᱚᱸᱰᱮ ᱯᱮᱥᱟ ᱵᱟᱭ ᱤᱫᱤᱭᱮᱜᱼᱟ? ᱡᱩᱫᱤ ᱩᱱᱟᱹᱝ ᱜᱮ ᱯᱮᱥᱟ ᱵᱮᱥᱟ, ᱢᱚᱭᱩᱨᱵᱷᱚᱸᱡᱽ ᱨᱮ ᱡᱩᱫᱤ ᱟᱡ ᱩᱱᱟᱹᱝ ᱦᱚᱲᱮ ᱵᱩᱡᱷᱟᱹᱣ ᱫᱟᱲᱮᱭᱟᱠᱚ ᱠᱟᱱᱟ, ᱛᱚᱵᱮ ᱠᱷᱟᱱ ᱩᱱᱟᱹᱝ ᱡᱩᱫᱤ ᱵᱷᱟᱹᱜᱤᱭᱟ, ᱪᱮᱫᱟᱜ ᱟᱫᱚ ᱚᱸᱰᱮ ᱵᱟᱭ ᱤᱫᱤᱭᱮᱜᱼᱟ? ᱟᱨ ᱟᱯᱮ ᱠᱚᱦᱚᱸ ᱜᱚᱲᱚᱣᱟᱭ ᱯᱮ, ᱚᱸᱰᱮ ᱪᱮᱫ ᱞᱮᱠᱟᱨᱮ ᱫᱷᱤᱨᱤ ᱵᱤᱫᱚᱜᱼᱟ ᱟᱨ ᱚᱸᱰᱮ ᱨᱮᱱ ᱪᱮᱫ ᱞᱮᱠᱟᱨᱮ ᱯᱮᱥᱟ ᱟᱹᱭᱤᱱ ᱛᱮᱠᱚ ᱥᱟᱥᱚᱱᱚᱜᱼᱟ, ᱚᱱᱟ ᱦᱚᱸ ᱪᱮᱫᱟᱜ ᱵᱟᱯᱮ ᱠᱚᱨᱟᱣᱮᱜᱼᱟ? ᱛᱚ ᱱᱚᱰᱮ ᱵᱚᱱ ᱧᱮᱞᱟ ᱵᱮᱝᱜᱚᱞ ᱨᱮ, ᱵᱮᱝᱜᱚᱞ ᱦᱚᱸ ᱚᱱᱟ ᱢᱟ ᱱᱚᱱ ᱥᱤᱰᱩᱞ ᱮᱨᱤᱭᱟ ᱠᱟᱱᱟ, ᱛᱚᱵᱮ ᱚᱸᱰᱮ ᱪᱮᱫᱟᱜ ᱯᱮᱥᱟ ᱫᱷᱤᱨᱤ ᱵᱟᱯᱮ ᱵᱤᱫᱮᱜᱼᱟ? ᱚᱸᱰᱮ ᱦᱚᱸ ᱚᱸᱰᱮ ᱨᱮᱱ ᱦᱚᱲ ᱪᱮᱫᱟᱜ ᱱᱮᱭᱟᱭ ᱵᱟᱯᱮ ᱮᱢᱟ ᱠᱚᱣᱟ? ᱱᱚᱰᱮ ᱵᱤᱱ ᱞᱟᱹᱭ ᱠᱮᱜᱼᱟ ᱡᱮ ᱯᱮᱥᱟ ᱨᱮᱭᱟᱜ ᱢᱤᱱᱤᱝ ᱫᱚ ᱟᱹᱰᱤ ᱦᱟᱨᱠᱮᱛ ᱜᱮᱭᱟ, ᱚᱱᱟ ᱵᱩᱡᱷᱟᱹᱣ ᱫᱚ᱾ ᱟᱹᱵᱤᱱ ᱵᱤᱱ ᱞᱟᱹᱭᱮᱜᱼᱟ ᱡᱮ to the provision of the, ᱢᱟᱱᱮ ᱱᱚᱰᱮ ᱫᱷᱟᱹᱵᱤᱡ ᱜᱮᱵᱤᱱ ᱞᱟᱹᱭ ᱞᱮᱜᱼᱟ, ᱦᱟᱱᱛᱮ ᱢᱟ ᱵᱟᱹᱵᱤᱱ ᱞᱟᱹᱭ ᱞᱮᱜᱼᱟ᱾ Extension to the Schedule Area Act 1996, ᱦᱟᱱᱟ ᱱᱟᱦᱟ ᱚᱱᱛᱮ ᱵᱤᱱ ᱞᱟᱹᱭ ᱠᱮᱜᱼᱟ᱾ ᱴᱷᱤᱠ ᱜᱮᱭᱟ, ᱡᱩᱫᱤ ᱟᱹᱵᱤᱱ ᱵᱤᱱ ᱞᱟᱹᱭᱮᱜᱼᱟ ᱡᱮ ᱱᱚᱣᱟ ᱨᱮ ᱥᱮᱠᱥᱚᱱ ᱢᱮᱱᱟᱜᱼᱟ, ᱪᱮᱫ ᱪᱮᱫ ᱥᱮᱠᱥᱚᱱ ᱦᱮᱱᱟᱜᱼᱟ, ᱚᱱᱟ ᱦᱚᱸ ᱞᱟᱹᱭ ᱜᱚᱴᱟᱭ ᱵᱤᱱ᱾ ᱟᱹᱵᱤᱱ ᱢᱟ ᱚᱱᱟ ᱵᱟᱹᱵᱤᱱ ᱞᱟᱹᱭ ᱞᱮᱜᱼᱟ, ᱦᱟᱱᱮ ᱮᱴᱟᱜ ᱥᱮᱫ ᱠᱟᱛᱷᱟ ᱵᱤᱱ ᱞᱟᱹᱭ ᱤᱫᱤ ᱠᱮᱜᱼᱟ᱾ ᱚᱨᱤᱡᱤᱱᱟᱞ ᱯᱮᱥᱟ ᱚᱠᱟ ᱠᱟᱱᱟ ᱟᱨ ᱚᱠᱟ ᱫᱚ ᱰᱩᱯᱞᱤᱠᱮᱴ ᱠᱟᱱᱟ? ᱟᱞᱮ ᱢᱟ ᱚᱱᱮ ᱚᱱᱟ ᱜᱮᱞᱮ ᱠᱷᱚᱡᱚᱜ ᱠᱟᱱᱟ, ᱚᱠᱟ ᱚᱨᱤᱡᱤᱱᱟᱞ, ᱟᱯᱮ ᱚᱠᱟ ᱯᱮ ᱯᱟᱸᱡᱟ ᱧᱟᱢ ᱟᱠᱟᱜᱼᱟ ᱡᱮ ᱚᱠᱟ ᱱᱩᱱ ᱥᱮᱬᱟ ᱵᱩᱦᱤ ᱦᱮᱱᱟᱜᱼᱟ, ᱚᱠᱟᱨᱮ ᱚᱱᱟ ᱥᱮᱬᱟ ᱥᱮᱬᱟ ᱚᱞ ᱟᱠᱟᱱᱟ ᱥᱮ ᱱᱩᱱᱟᱹᱜ ᱰᱷᱮᱨ ᱢᱮᱱᱟᱜᱼᱟ, ᱚᱱᱟ ᱪᱮᱫᱟᱜ ᱵᱟᱯᱮ ᱥᱚᱫᱚᱨᱮᱜᱼᱟ? ᱟᱞᱮ ᱚᱱᱮ ᱚᱱᱟ ᱜᱮᱞᱮ ᱠᱷᱚᱡᱚᱜ ᱠᱟᱱᱟ᱾ ᱟᱨ ᱚᱱᱟ ᱰᱮᱯᱷᱤᱱᱮᱥᱚᱱ ᱪᱮᱫ ᱠᱟᱱᱟ, ᱚᱱᱟ ᱰᱮᱯᱷᱤᱱᱮᱥᱚᱱ ᱥᱚᱫᱚᱨ ᱯᱮ᱾ ᱰᱮᱯᱷᱤᱱᱮᱥᱚᱱ ᱵᱟᱯᱮ ᱥᱚᱫᱚᱨᱮᱜᱼᱟ ᱪᱮᱫ ᱠᱷᱟᱹᱛᱤᱨ? ᱚᱱᱟ ᱯᱮ ᱥᱚᱫᱚᱨ ᱞᱮᱠᱷᱟᱱ ᱜᱟᱱᱚᱜᱼᱟ᱾ ᱚᱠᱟ ᱡᱮ ᱛᱚᱯᱟ ᱟᱠᱟᱱᱟ ᱯᱮ ᱞᱟᱹᱭᱮᱜᱼᱟ, ᱛᱚᱯᱟ ᱟᱠᱟᱱ ᱛᱮ ᱦᱟᱸᱜ ᱱᱚᱣᱟ ᱰᱩᱯᱞᱤᱠᱮᱴ ᱯᱮᱥᱟ ᱦᱟᱸᱜ ᱠᱚ ᱥᱚᱫᱚᱨ ᱠᱟᱜ ᱵᱚᱱᱟ᱾ ᱛᱚᱵᱮ ᱱᱤᱛᱚᱜ ᱫᱚ ᱟᱯᱮ ᱫᱚ ᱚᱠᱟ ᱯᱮᱥᱟ ᱯᱮ ᱯᱟᱸᱡᱟᱭᱮᱜᱼᱟ? ᱡᱩᱫᱤ ᱚᱨᱤᱡᱤᱱᱟᱞ ᱯᱮᱥᱟ ᱛᱮᱯᱮ ᱛᱟᱲᱟᱢᱮᱜᱼᱟ, ᱛᱚᱵᱮ ᱚᱱᱟ ᱪᱮᱫᱟᱜ ᱵᱟᱯᱮ ᱥᱚᱫᱚᱨᱮᱜᱼᱟ? ᱚᱠᱟ ᱥᱮᱠᱥᱚᱱ ᱨᱮ, ᱚᱠᱟ ᱵᱤᱵᱷᱟᱜᱽ ᱨᱮ ᱪᱮᱫ ᱚᱞ ᱟᱠᱟᱱᱟ, ᱛᱤᱱ ᱥᱮᱬᱟ ᱵᱩᱦᱤ ᱠᱟᱱᱟ, ᱚᱱᱟ ᱥᱚᱫᱚᱨ ᱯᱮ᱾ ᱚᱱᱟ ᱨᱮᱫᱚ ᱪᱮᱫᱟᱜ ᱞᱟᱡᱟᱣ ᱠᱟᱛᱷᱟ ᱫᱚ? ᱚᱱᱟ ᱡᱷᱚᱛᱚ ᱦᱚᱲ ᱵᱚᱱ ᱵᱟᱰᱟᱭ ᱢᱟ, ᱤᱱᱟᱹ ᱠᱷᱟᱱ ᱜᱮ ᱦᱚᱲ ᱰᱟᱣᱩᱴ ᱠᱚ ᱠᱞᱤᱭᱟᱨᱚᱜᱼᱟ᱾ ᱪᱮᱫᱟᱜ ᱚᱱᱟ ᱵᱟᱯᱮ ᱠᱞᱤᱭᱟᱨᱮᱫ ᱛᱟᱵᱚᱱᱟ? ᱟᱨ ᱵᱤᱱ ᱞᱟᱹᱭᱟ ᱵᱟᱨᱭᱟ ᱢᱮᱱᱩᱣᱟᱞ, ᱚᱠᱟ ᱠᱟᱱᱟ ᱢᱮᱱᱩᱣᱟᱞ? ᱚᱱᱮ ᱚᱱᱟ ᱵᱟᱨᱭᱟ ᱢᱮᱱᱩᱣᱟᱞ ᱟᱞᱮ ᱞᱮ ᱠᱷᱚᱡᱚᱜ ᱠᱟᱱᱟ᱾ ᱚᱱᱮ ᱚᱱᱟ ᱵᱟᱨᱭᱟ ᱢᱮᱱᱩᱣᱟᱞ ᱜᱮ ᱞᱟᱹᱭ ᱥᱚᱫᱚᱨ ᱞᱮᱠᱷᱟᱱ ᱫᱚ ᱟᱹᱰᱤ ᱵᱷᱟᱹᱜᱤ ᱠᱚᱜᱼᱟ᱾ ᱪᱮᱫᱟᱜ ᱚᱱᱟ ᱵᱟᱨᱭᱟ ᱢᱮᱱᱩᱣᱟᱞ ᱟᱹᱵᱤᱱ ᱵᱟᱹᱵᱤᱱ ᱥᱚᱫᱚᱨᱮᱜᱼᱟ? ᱪᱮᱫᱟᱜ? ᱚᱱᱟ ᱥᱚᱫᱚᱨ ᱞᱮᱠᱷᱟᱱ ᱫᱚ ᱟᱹᱰᱤ ᱵᱷᱟᱹᱜᱤ ᱱᱟᱯᱟᱭ ᱠᱚᱜᱼᱟ᱾ ᱟᱨᱦᱚᱸ ᱵᱤᱱ ᱞᱟᱹᱭᱟ, ᱢᱟᱱᱮ, ᱨᱩᱰᱷᱤ ᱥᱟᱱᱛᱟᱲᱟᱜ ᱵᱟᱝ ᱠᱟᱱᱟ, ᱱᱚᱣᱟ ᱫᱚ ᱦᱤᱱᱫᱤ ᱠᱤ ᱦᱟᱱᱮ ᱡᱷᱟᱲᱠᱷᱚᱸᱰ ᱨᱮᱭᱟᱜ ᱠᱟᱱᱟ᱾ ᱫᱷᱚᱨᱟ ᱡᱟᱣ ᱨᱩᱰᱷᱤ ᱥᱟᱱᱛᱟᱲᱟᱜ ᱵᱟᱝ ᱠᱟᱱᱟ, ᱯᱮᱥᱟ ᱪᱮᱫ ᱥᱟᱱᱛᱟᱲᱟᱜ ᱠᱟᱱᱟ ᱠᱤ? ᱥᱟᱱᱛᱟᱲ ᱣᱟᱨᱰ ᱠᱟᱱᱟ ᱠᱤ? ᱢᱟ ᱞᱟᱹᱭ ᱛᱟᱵᱚᱱ ᱵᱤᱱ᱾ ᱨᱩᱰᱷᱤ ᱡᱩᱫᱤ ᱥᱟᱱᱛᱟᱲ ᱣᱟᱨᱰ ᱵᱟᱝ ᱠᱟᱱᱟ, ᱟᱞᱮ ᱦᱚᱸᱞᱮ ᱴᱷᱤᱠ ᱜᱮᱭᱟ, ᱚᱱᱟ ᱵᱟᱝ ᱠᱟᱱᱟ᱾ ᱯᱮᱥᱟ ᱫᱚ ᱪᱮᱫ ᱥᱟᱱᱛᱟᱲ ᱣᱟᱨᱰ ᱠᱟᱱᱟ ᱠᱤ? ᱨᱩᱰᱷᱤ ᱡᱩᱫᱤ ᱵᱟᱹᱵᱤᱱ ᱠᱩᱥᱤᱭᱟᱜ ᱠᱟᱱᱟ, ᱯᱮᱥᱟ ᱪᱮᱫ ᱞᱮᱠᱟ ᱨᱮᱵᱤᱱ ᱠᱩᱥᱤᱭᱟᱜ ᱠᱟᱱᱟ? ᱨᱩᱰᱷᱤ, ᱥᱚᱥᱟᱥᱚᱱ ᱵᱮᱵᱚᱥᱛᱷᱟ, ᱯᱟᱨᱚᱢᱯᱚᱨᱤᱠ ᱵᱮᱵᱚᱥᱛᱷᱟ, ᱱᱚᱣᱟ ᱠᱚ ᱫᱚ ᱡᱷᱚᱛᱚ ᱩᱲᱤᱭᱟᱹ ᱛᱮ ᱚᱞ ᱟᱠᱟᱱᱟ ᱠᱤ ᱦᱤᱱᱫᱤ ᱨᱮᱭᱟᱜ ᱣᱟᱨᱰ ᱠᱟᱱᱟ? ᱛᱚᱵᱮ ᱠᱷᱟᱱ ᱟᱹᱫᱤᱵᱟᱹᱥᱤ ᱨᱮᱭᱟᱜ ᱢᱟ ᱯᱮᱥᱟ ᱦᱚᱸ ᱵᱟᱝ ᱠᱟᱱ ᱜᱮᱭᱟ᱾ ᱛᱚᱵᱮ ᱟᱵᱚ ᱯᱮᱥᱟ ᱫᱚ ᱪᱮᱫᱟᱜ ᱩᱱᱟᱹᱜ ᱫᱚᱵᱚᱱ ᱜᱚᱨᱚᱡᱟᱜ ᱠᱟᱱᱟ ᱟᱨ ᱱᱚᱣᱟ ᱠᱚᱫᱚ ᱩᱱᱟᱹᱜ ᱵᱟᱵᱚᱱ ᱜᱚᱨᱚᱡᱟᱜ ᱠᱟᱱᱟ? ᱟᱨᱦᱚᱸ ᱱᱚᱰᱮ ᱵᱤᱱ ᱞᱟᱹᱭ ᱠᱟᱜ ᱡᱮ ᱯᱚᱧᱪᱟᱭᱮᱛ ᱟᱨ ᱯᱚᱧᱪᱟᱭᱮᱛ, ᱚᱱᱟ ᱫᱚ ᱵᱷᱮᱜᱟᱨ ᱵᱷᱮᱜᱟᱨ ᱜᱮᱭᱟ᱾ ᱟᱨ ᱯᱚᱧᱪᱟᱭᱮᱛ ᱚᱠᱟ ᱵᱚᱱ ᱞᱟᱹᱭ ᱫᱟ ᱯᱟᱸᱪ ᱯᱚᱧᱪᱟᱭᱮᱛ ᱠᱤ ᱯᱚᱧᱪᱟᱭᱮᱛ ᱵᱮᱵᱚᱥᱛᱷᱟ ᱚᱠᱟ ᱵᱚᱱ ᱞᱟᱹᱭᱮᱜᱼᱟ, ᱚᱱᱮ ᱚᱱᱟ ᱚᱠᱟ ᱯᱚᱧᱪᱟᱭᱮᱛ ᱟᱨ ᱯᱚᱧᱪᱟᱭᱮᱛ ᱵᱷᱤᱛᱤᱨ ᱨᱮ ᱟᱹᱵᱤᱱ ᱰᱤᱯᱷᱟᱨᱮᱱᱴ ᱱᱤᱦᱟᱹᱛᱤ ᱞᱟᱹᱭ ᱵᱤᱱ᱾ ᱪᱮᱫᱟᱜ ᱱᱚᱣᱟ ᱟᱞᱮ ᱵᱟᱞᱮ ᱵᱩᱡᱷᱟᱹᱣ ᱫᱟᱲᱮᱭᱟᱜ ᱠᱟᱱᱟ? ᱟᱞᱮ ᱢᱟᱞᱮ ᱵᱟᱰᱟᱭ ᱜᱮᱭᱟ ᱵᱟᱹᱨᱯᱟᱫᱟ ᱡᱟᱦᱟᱸᱢ ᱞᱟᱹᱭᱟ ᱟᱨ ᱵᱟᱨᱤᱯᱚᱫᱟ ᱞᱟᱹᱭᱟ᱾ ᱵᱟᱹᱨᱯᱟᱫᱟ ᱫᱚ ᱥᱟᱱᱛᱟᱲ ᱠᱚᱠᱚ ᱞᱟᱹᱭᱟ ᱵᱟᱹᱨᱯᱟᱫᱟ, ᱟᱨ ᱩᱲᱤᱭᱟᱹ ᱛᱮᱫᱚ ᱪᱮᱫ ᱮᱢ ᱞᱟᱹᱭᱟ? ᱵᱟᱨᱤᱯᱚᱫᱟ᱾ ᱢᱟᱱᱮ ᱤᱱᱟᱹ ᱢᱤᱫᱴᱟᱝ ᱜᱮᱞᱮ ᱵᱩᱡᱷᱟᱹᱜ ᱠᱟᱱᱟ, ᱱᱚᱣᱟ ᱢᱟ ᱟᱞᱮ ᱢᱤᱫᱴᱟᱝ ᱜᱮᱞᱮ ᱵᱩᱡᱷᱟᱹᱜ ᱠᱟᱱᱟ᱾ ᱟᱨ ᱯᱚᱧᱪᱟᱭᱮᱛ ᱟᱨ ᱯᱚᱧᱪᱟᱭᱮᱛ, ᱟᱞᱮ ᱢᱟ ᱢᱤᱫᱴᱟᱝ ᱜᱮᱞᱮ ᱵᱩᱡᱷᱟᱹᱣᱮᱫᱼᱟ᱾ ᱪᱮᱫ ᱞᱮᱠᱟᱨᱮ ᱟᱹᱵᱤᱱ ᱢᱟᱱᱮ ᱱᱚᱣᱟ ᱵᱟᱨᱭᱟ ᱵᱤᱱ ᱵᱩᱡᱷᱟᱹᱣ ᱦᱚᱪᱚᱭᱮᱫ ᱵᱚᱱᱟ, ᱚᱱᱟ ᱠᱟᱹᱴᱤᱡ ᱞᱟᱹᱭ ᱥᱚᱫᱚᱨ ᱛᱟᱵᱚᱱ ᱵᱤᱱ᱾ ᱚᱱᱟ ᱵᱤᱱ ᱞᱟᱹᱭ ᱥᱚᱫᱚᱨ ᱞᱮᱠᱷᱟᱱ ᱫᱚ ᱟᱞᱮ ᱦᱚᱸ ᱤᱱᱟᱹ ᱠᱷᱟᱱ ᱫᱚ ᱠᱩᱥᱤ ᱞᱮ ᱵᱩᱡᱷᱟᱹᱣᱟ᱾ ᱛᱟᱨᱯᱚᱨᱮ ᱱᱚᱰᱮ ᱟᱨᱦᱚᱸ ᱵᱤᱱ ᱞᱟᱹᱭᱟ ᱯᱚᱨᱚᱢᱯᱚᱨᱟ ᱮᱱᱰ ᱯᱟᱨᱚᱢᱯᱟᱨᱤᱠ᱾ ᱱᱚᱣᱟ ᱟᱹᱰᱤ ᱜᱟᱹᱦᱤᱨ ᱠᱟᱛᱷᱟ ᱠᱟᱱᱟ᱾ ᱯᱚᱨᱚᱢᱯᱚᱨᱟ ᱵᱟᱝ ᱛᱟᱦᱮᱱ ᱠᱷᱟᱱ ᱫᱚ ᱯᱟᱨᱚᱢᱯᱟᱨᱤᱠ ᱪᱤᱠᱟᱹᱛᱮ ᱦᱤᱡᱩᱜᱼᱟ? ᱢᱟᱲᱟᱝ ᱵᱤᱱ ᱞᱟᱹᱭ ᱞᱮᱫ ᱛᱟᱦᱮᱸᱫ ᱨᱩᱰᱷᱤ ᱟᱵᱚᱣᱟᱜ ᱵᱟᱝ ᱠᱟᱱᱟ, ᱟᱨᱦᱚᱸ ᱛᱟᱭᱚᱢ ᱛᱮᱫᱚ ᱟᱹᱵᱤᱱ ᱜᱮᱵᱤᱱ ᱞᱟᱹᱭ ᱠᱮᱜᱼᱟ ᱯᱮᱥᱟ ᱨᱮᱜᱮ ᱨᱩᱰᱷᱤ ᱦᱮᱱᱟᱜᱼᱟ, ᱥᱚᱥᱟᱥᱚᱱ ᱦᱮᱱᱟᱜᱼᱟ, ᱟᱨ ᱯᱟᱨᱚᱢᱯᱟᱨᱤᱠ ᱢᱮᱱᱟᱜᱼᱟ, ᱡᱷᱚᱛᱚᱱᱟᱜ ᱢᱮᱱᱟᱜᱼᱟ᱾ ᱢᱟᱱᱮ ᱪᱮᱫ ᱞᱮᱠᱟ ᱟᱹᱵᱤᱱ ᱵᱤᱱ ᱨᱚᱲᱮᱫᱼᱟ, ᱠᱟᱹᱴᱤᱡ ᱤᱧ ᱱᱟᱥᱮᱱᱟᱜ ᱵᱟᱹᱧ ᱵᱩᱡᱷᱟᱹᱣ ᱫᱟᱲᱮᱭᱟᱜ ᱠᱟᱱ ᱛᱟᱵᱤᱱᱟ᱾ ᱢᱟᱲᱟᱝ ᱵᱤᱱ ᱞᱟᱹᱭ ᱠᱮᱜᱼᱟ ᱨᱩᱰᱷᱤ ᱟᱵᱚᱣᱟᱜ ᱵᱟᱝ ᱠᱟᱱᱟ, ᱟᱨᱦᱚᱸ ᱛᱟᱭᱱᱚᱢ ᱛᱮᱵᱤᱱ ᱞᱟᱹᱭᱮᱜᱼᱟ ᱯᱮᱥᱟ ᱨᱮ ᱨᱩᱰᱷᱤ ᱚᱞ ᱟᱠᱟᱱᱟ᱾ ᱢᱟᱱᱮ ᱱᱚᱣᱟ ᱠᱚ ᱪᱮᱫ ᱪᱤᱠᱟᱹᱜ ᱠᱟᱱᱟ, ᱢᱟᱱᱮ ᱪᱮᱫ ᱜᱮ ᱵᱟᱝ ᱵᱩᱡᱷᱟᱹᱜ ᱠᱟᱱᱟ᱾ ᱤᱧ ᱫᱩᱧ ᱵᱟᱲᱟᱭᱟ ᱯᱚᱨᱚᱢᱯᱚᱨᱟ ᱮᱱᱰ ᱯᱟᱨᱚᱢᱯᱟᱨᱤᱠ᱾ ᱯᱚᱨᱚᱢᱯᱚᱨᱟ ᱫᱚ ᱦᱩᱭᱩᱜ ᱠᱟᱱᱟ ᱢᱤᱫᱴᱟᱝ ᱵᱤᱥᱮᱥᱚᱬ ᱠᱟᱱᱟ, ᱟᱨ ᱯᱟᱨᱚᱢᱯᱟᱨᱤᱠ ᱚᱠᱟ ᱵᱚᱱ ᱢᱮᱛᱟᱜ ᱠᱟᱱᱟ, ᱚᱱᱟ ᱫᱚ ᱠᱨᱤᱭᱟ ᱵᱤᱥᱮᱥᱚᱬ᱾ ᱚᱱᱟ ᱫᱚ ᱦᱟᱸᱜ ᱜᱨᱟᱢᱟᱴᱤᱠᱟᱞ ᱞᱮᱠᱟᱛᱤᱧ ᱞᱟᱹᱭ ᱟᱹᱵᱤᱱ ᱠᱟᱱᱟ᱾ ᱱᱚᱣᱟ ᱫᱚ ᱴᱷᱤᱠᱟᱹ ᱠᱟᱜ ᱵᱤᱱ, ᱯᱚᱨᱚᱢᱯᱚᱨᱟ ᱮᱱᱰ ᱯᱟᱨᱚᱢᱯᱟᱨᱤᱠ ᱵᱷᱤᱛᱤᱨ ᱨᱮᱱᱟᱜ ᱰᱤᱯᱷᱟᱨᱮᱱᱴ ᱫᱚ, ᱱᱚᱣᱟ ᱫᱚ ᱵᱤᱥᱮᱥᱚᱬ, ᱱᱚᱣᱟ ᱫᱚ ᱠᱨᱤᱭᱟ ᱵᱤᱥᱮᱥᱚᱬ, ᱯᱟᱨᱚᱢᱯᱟᱨᱤᱠ ᱫᱚᱠᱚ ᱢᱮᱛᱟᱜ ᱠᱟᱱᱟ ᱢᱮᱱᱛᱮ᱾ ᱟᱫᱚ ᱟᱹᱵᱤᱱ ᱵᱤᱱ ᱞᱟᱹᱭᱟ ᱱᱚᱣᱟ ᱟᱹᱰᱤ ᱜᱟᱹᱦᱤᱨ ᱠᱟᱛᱷᱟ ᱠᱟᱱᱟ, ᱪᱮᱫ ᱠᱟᱱᱟ? ᱟᱫᱚ ᱚᱱᱟᱜᱮ ᱵᱟᱹᱵᱤᱱ ᱥᱚᱫᱚᱨᱮᱜᱼᱟ, ᱚᱱᱟ ᱵᱤᱱ ᱥᱚᱫᱚᱨ ᱞᱮᱠᱷᱟᱱ ᱫᱚ ᱟᱞᱮ ᱦᱚᱸ ᱠᱟᱹᱴᱤᱡ ᱵᱮᱥ ᱞᱮ ᱵᱩᱡᱷᱟᱹᱣ ᱠᱮᱭᱟ᱾ ᱟᱨᱮ, ᱫᱤᱠᱩ ᱫᱚ ᱪᱮᱫᱟᱜ ᱠᱚ ᱵᱤᱨᱩᱫᱟ? ᱫᱤᱠᱩ ᱫᱚ ᱵᱟᱠᱚ ᱵᱤᱨᱩᱫᱟ, ᱞᱟᱹᱭ ᱟᱹᱵᱤᱱ ᱠᱟᱱᱟ᱾ ᱫᱤᱠᱩ ᱫᱚ ᱪᱮᱫ ᱞᱮᱠᱟᱨᱮ ᱟᱵᱚ ᱠᱚ ᱥᱟᱥᱚᱱ ᱵᱚᱱᱟ, ᱚᱱᱟ ᱠᱷᱟᱹᱛᱤᱨ ᱛᱮᱜᱮ ᱯᱮᱥᱟ ᱟᱹᱭᱤᱱ ᱢᱟᱠᱚ ᱵᱮᱱᱟᱣ ᱟᱠᱟᱫ᱾ ᱩᱱᱠᱩ ᱫᱚ ᱪᱮᱫᱟᱜ ᱠᱚ ᱵᱤᱨᱩᱫᱟ? ᱩᱱᱠᱩ ᱢᱟᱠᱚ ᱞᱟᱹᱭᱟ, ᱟᱨᱦᱚᱸ ᱯᱮᱥᱟ ᱟᱹᱭᱤᱱ ᱞᱟᱜᱟᱣ ᱞᱮᱱᱠᱷᱟᱱ ᱟᱞᱮ ᱱᱩᱠᱩ ᱟᱹᱫᱤᱵᱟᱹᱥᱤ ᱞᱮ ᱥᱟᱥᱚᱱ ᱠᱚᱣᱟ ᱟᱨ ᱩᱱᱠᱩ ᱟᱞᱮ ᱟᱱᱰᱟᱨ ᱨᱮᱠᱚ ᱛᱟᱦᱮᱱᱟ᱾ ᱟᱨ ᱟᱹᱵᱤᱱ ᱵᱤᱱ ᱞᱟᱹᱭᱮᱫᱼᱟ ᱡᱮ ᱵᱟᱝ, ᱫᱤᱠᱩ ᱫᱚ ᱵᱟᱠᱚ ᱵᱤᱨᱳᱫᱮᱜᱼᱟ, ᱴᱷᱤᱠ ᱞᱮ ᱢᱤᱴᱤᱝᱮᱜᱼᱟ, ᱟᱹᱰᱤ ᱞᱮ ᱜᱟᱱᱮᱜᱼᱟ, ᱪᱤᱠᱟᱹᱭᱮᱫᱼᱟ ᱞᱮ, ᱢᱟᱱᱮ ᱪᱮᱫ ᱠᱚᱵᱤᱱ ᱞᱟᱹᱭᱟ, ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱚᱱᱟ ᱠᱷᱟᱹᱛᱤᱨ ᱛᱤᱧ ᱢᱮᱛᱟᱵᱤᱱ ᱠᱟᱱᱟ, ᱚᱱᱟ ᱯᱮᱥᱟ ᱨᱮ ᱟᱠᱠᱷᱚᱨᱤᱠ ᱢᱤᱱᱤᱝ, ᱚᱱᱟ ᱜᱮᱵᱤᱱ ᱞᱟᱹᱭ ᱞᱮᱠᱷᱟᱱ ᱜᱟᱱ ᱠᱚᱜᱼᱟ᱾ ᱟᱠᱠᱷᱚᱨᱤᱠ ᱢᱤᱱᱤᱝ ᱜᱮ ᱵᱟᱹᱵᱤᱱ ᱞᱟᱹᱭ ᱫᱟᱲᱮᱭᱟᱜ ᱠᱟᱱ᱾ ᱟᱞᱮ ᱡᱟᱦᱟᱸ ᱞᱮ ᱵᱩᱡᱷᱟᱹᱣᱮᱫᱼᱟ, ᱡᱟᱦᱟᱸ ᱜᱮ 1996 ᱨᱮ ᱚᱠᱟ ᱯᱮᱥᱟ ᱟᱹᱭᱤᱱ ᱚᱞ ᱟᱠᱟᱱᱟ, ᱚᱱᱟ ᱫᱷᱚᱨᱚ ᱡᱮ ᱱᱩᱠᱩ ᱦᱚ ᱥᱟᱱᱛᱟᱲᱤ ᱢᱤᱰᱤᱭᱟ ᱠᱤ ᱱᱤᱭᱩᱡᱽ ᱪᱮᱱᱮᱞ ᱢᱟᱫᱽᱫᱷᱚᱢ ᱛᱮ ᱚᱠᱟ ᱥᱩᱱᱤᱞ ᱜᱚᱢᱠᱮ ᱛᱟᱹᱠᱤᱱ ᱠᱤᱱ ᱟᱹᱰᱤ ᱪᱮᱦᱨᱟ ᱠᱤᱱ ᱵᱤᱥᱞᱮᱥᱚᱱ ᱠᱮᱜᱼᱟ, ᱯᱩᱨᱟᱹ ᱰᱤᱴᱮᱞ ᱠᱤᱱ ᱵᱤᱥᱞᱮᱥᱚᱱ ᱠᱮᱜᱼᱟ᱾ ᱛᱚ ᱚᱱᱟ ᱦᱚᱸ 1996 ᱨᱮᱭᱟᱜ ᱜᱮᱡᱮᱴᱮᱰ ᱠᱟᱱ ᱜᱮᱭᱟ᱾ ᱛᱚ ᱟᱹᱵᱤᱱ ᱵᱤᱱ ᱞᱟᱹᱭᱮᱜᱼᱟ ᱚᱱᱟ ᱫᱚ ᱟᱨᱦᱚᱸ ᱰᱩᱯᱞᱤᱠᱮᱴ ᱜᱮᱭᱟ᱾ ᱟᱫᱚ ᱚᱠᱟ ᱚᱨᱤᱡᱤᱱᱟᱞᱟ ᱚᱱᱟ ᱢᱟ ᱵᱟᱯᱮ ᱞᱟᱹᱭᱮᱜᱼᱟ᱾ ᱩᱱᱠᱤᱱ ᱢᱟ ᱯᱩᱨᱟᱹ A to Z first ᱠᱷᱚᱱ ᱞᱟᱥᱴ ᱫᱷᱟᱹᱵᱤᱡ ᱠᱤᱱ ᱧᱮᱞ ᱠᱮᱜᱼᱟ ᱟᱨ ᱠᱤᱱ ᱯᱟᱲᱦᱟᱣ ᱵᱩᱡᱷᱟᱹᱣᱟᱫ ᱵᱚᱱᱟ ᱡᱮ ᱚᱱᱟ ᱨᱮᱫᱚ ᱟᱵᱚᱨᱮᱱ ᱢᱟᱹᱡᱷᱤ ᱯᱟᱨᱜᱟᱱᱟ ᱠᱚᱫᱚ ᱚᱸᱰᱮ ᱫᱚ ᱴᱳᱴᱟᱞᱤ ᱤᱭᱟᱹ ᱜᱮ ᱵᱟᱹᱪᱩᱜ ᱠᱚᱣᱟ, ᱢᱟᱱᱮ ᱩᱱᱠᱩᱣᱟᱜ ᱡᱟᱭᱜᱟ ᱜᱮ ᱵᱟᱹᱪᱩᱜ ᱟᱱᱟ᱾ ᱟᱨᱦᱚᱸ ᱟᱹᱵᱤᱱ ᱵᱤᱱ ᱞᱟᱹᱭᱮᱜᱼᱟ ᱵᱟᱝᱟ ᱟᱵᱚᱣᱟᱜ ᱢᱟᱹᱡᱷᱤ ᱯᱟᱨᱜᱟᱱᱟ ᱚᱱᱟ ᱨᱮ ᱡᱟᱭᱜᱟ ᱦᱮᱱᱟᱜ ᱠᱚᱣᱟ, ᱩᱱᱠᱩᱣᱟᱜ ᱥᱛᱷᱟᱱ ᱦᱚᱸ ᱢᱮᱱᱟᱜᱼᱟ᱾ ᱟᱫᱚ ᱚᱱᱟᱜᱮ ᱟᱹᱵᱤᱱ ᱵᱤᱱ ᱥᱚᱫᱚᱨ ᱞᱮᱠᱷᱟᱱ ᱜᱟᱱᱚᱜᱼᱟ, ᱪᱮᱫᱟᱜ ᱟᱞᱮ ᱢᱟ ᱚᱱᱟ ᱜᱮᱞᱮ ᱵᱟᱲᱟᱭᱟ ᱦᱟᱸᱜ, ᱯᱩᱨᱟᱹ ᱚᱨᱤᱡᱤᱱᱟᱞ ᱢᱟ᱾ ᱟᱫᱚ ᱟᱹᱵᱤᱱ ᱚᱠᱟ ᱚᱨᱤᱡᱤᱱᱟᱞ ᱯᱮ ᱧᱟᱢ ᱟᱠᱟᱫ, ᱚᱠᱟ ᱡᱮ ᱛᱚᱯᱟ ᱟᱠᱟᱱᱟ, ᱚᱱᱟᱜᱮ ᱥᱚᱫᱚᱨ ᱠᱟᱛᱮ ᱱᱚᱝᱠᱟ ᱟᱯᱮ ᱪᱮᱫ ᱞᱮᱠᱟ ᱥᱩᱱᱤᱞ ᱜᱚᱢᱠᱮ ᱚᱱᱟ ᱯᱩᱥᱴᱟᱹ ᱥᱟᱺᱦᱤᱡ ᱮ ᱞᱟᱹᱭ ᱠᱮᱜᱼᱟ ᱡᱮ ᱢᱟᱹᱡᱷᱤ ᱦᱚᱯᱚᱱ ᱤᱭᱩᱴᱩᱵᱽ ᱪᱮᱱᱮᱞ, ᱚᱯᱷᱤᱥᱤᱭᱟᱞ ᱪᱮᱱᱮᱞ, ᱚᱠᱚᱭ ᱨᱚᱵᱤᱱᱫᱨᱚ ᱜᱚᱢᱠᱮ ᱛᱟᱹᱠᱤᱱ, ᱩᱱᱠᱤᱱ ᱯᱩᱨᱟᱹ ᱯᱟᱨᱦᱟᱲ ᱥᱟᱺᱦᱤᱡ ᱠᱤᱱ ᱞᱟᱹᱭᱮᱜᱼᱟ᱾ ᱟᱯᱮ ᱦᱚᱸ ᱚᱱᱠᱟ ᱞᱟᱹᱭ ᱯᱮᱥᱮ, ᱪᱮᱫᱟᱜ ᱯᱮ ᱞᱟᱡᱟᱜ ᱠᱟᱱᱟ? ᱚᱱᱠᱟ ᱞᱟᱹᱭ ᱞᱮᱠᱷᱟᱱ ᱪᱮᱫ ᱚᱥᱩᱵᱤᱫᱷᱟᱜ ᱠᱟᱱᱟ? ᱚᱱᱠᱟ ᱞᱟᱹᱭ ᱠᱷᱟᱱ ᱫᱚ ᱤᱱᱟᱹ ᱠᱷᱟᱱ ᱡᱚᱛᱚᱱᱟᱜ ᱯᱩᱨᱟᱹ ᱵᱟᱲᱟᱭᱚᱜᱼᱟ ᱡᱮ ᱵᱟᱝ ᱱᱚᱣᱟ ᱫᱚ ᱥᱟᱹᱨᱤᱜᱮ ᱱᱩᱠᱩ ᱚᱠᱟ ᱠᱚ ᱞᱟᱹᱭᱮᱫ ᱛᱟᱦᱮᱸᱫ ᱚᱱᱟᱜᱮ ᱥᱚᱛᱚᱣᱟ, ᱟᱨ ᱚᱠᱟ ᱰᱩᱯᱞᱤᱠᱮᱴ ᱠᱟᱱᱟ ᱚᱱᱟ ᱫᱚ ᱰᱩᱯᱞᱤᱠᱮᱴ ᱜᱮᱭᱟ ᱢᱮᱱᱛᱮ᱾ ᱟᱯᱮ ᱵᱟᱯᱮ ᱥᱚᱫᱚᱨᱮᱜᱼᱟ, ᱛᱚᱯᱟ ᱟᱠᱟᱱᱟ, ᱚᱠᱟᱨᱮ ᱡᱷᱟᱹᱞ ᱜᱮᱭᱟ, ᱚᱠᱟᱨᱮ ᱥᱮᱬᱟ ᱜᱮᱭᱟ ᱵᱩᱦᱤ, ᱚᱠᱟᱨᱮ ᱥᱮᱠᱥᱚᱱ ᱢᱮᱱᱟᱜᱼᱟ, ᱪᱮᱫ ᱢᱮᱱᱟᱜᱼᱟ, ᱟᱞᱮ ᱚᱱᱮ ᱚᱱᱟ ᱜᱮ ᱵᱟᱞᱮ ᱵᱩᱡᱷᱟᱹᱣ ᱫᱟᱲᱮᱭᱟᱜ ᱠᱟᱱᱟ᱾ ᱛᱟᱯᱚᱨᱮ ᱵᱤᱱ ᱞᱟᱹᱭ ᱠᱮᱜᱼᱟ ᱡᱮ ᱯᱮᱥᱟ ᱜᱨᱟᱢ ᱥᱚᱵᱷᱟ ᱟᱨ ᱯᱟᱨᱚᱢᱯᱚᱨᱤᱠ ᱜᱨᱟᱢ ᱥᱚᱵᱷᱟ ᱪᱮᱫ ᱞᱮᱠᱟ ᱨᱮᱠᱤᱱ ᱢᱤᱫᱟ? ᱟᱹᱵᱤᱱ ᱢᱟ ᱚᱱᱟ, ᱡᱮᱦᱮᱛᱩ ᱥᱩᱵᱨᱚᱛ ᱜᱚᱢᱠᱮ ᱠᱩᱞᱤ ᱠᱮᱫ ᱵᱤᱱ ᱠᱷᱟᱱ ᱢᱟ ᱟᱹᱵᱤᱱ ᱢᱟ ᱦᱟᱱᱮ ᱮᱴᱟᱜ ᱥᱮᱱ ᱵᱤᱱ ᱞᱟᱹᱭ ᱤᱫᱤ ᱠᱮᱜᱼᱟ, ᱚᱠᱟᱨᱮ ᱢᱟᱹᱡᱷᱤ ᱢᱮᱦᱮ ᱠᱷᱩᱱᱴᱤ, ᱚᱠᱟᱨᱮ ᱯᱮᱥᱟ ᱫᱷᱤᱨᱤ, ᱦᱟᱱᱟ ᱫᱷᱤᱨᱤ, ᱛᱩᱠᱟᱹ ᱫᱷᱤᱨᱤ, ᱦᱟᱱᱟ ᱠᱚᱵᱤᱱ ᱞᱟᱹᱭ ᱠᱮᱜᱼᱟ᱾ ᱟᱞᱮ ᱫᱚ ᱚᱱᱟ ᱫᱚᱨᱠᱟᱨ ᱫᱚ ᱵᱟᱝᱟ, ᱟᱹᱵᱤᱱ ᱯᱩᱨᱟᱹ ᱰᱤᱴᱮᱞ ᱞᱟᱹᱭ ᱵᱤᱱ, ᱯᱮᱥᱟ ᱜᱨᱟᱢ ᱥᱚᱵᱷᱟ ᱟᱨ ᱯᱟᱨᱚᱢᱯᱚᱨᱤᱠ ᱜᱨᱟᱢ ᱥᱚᱵᱷᱟ ᱪᱮᱫ ᱞᱮᱠᱟᱨᱮ ᱢᱤᱫᱼᱟ, ᱚᱱᱟ ᱨᱮᱱᱟᱜ ᱯᱩᱨᱟᱹ ᱵᱤᱥᱞᱮᱥᱚᱱ ᱠᱟᱛᱮ ᱞᱟᱹᱭ ᱵᱤᱱ᱾ ᱟᱹᱵᱤᱱ ᱦᱟᱱᱛᱮ ᱱᱟᱛᱮ ᱠᱟᱛᱷᱟ ᱟᱞᱚᱵᱤᱱ ᱮᱸᱰᱟᱜᱟ, ᱮᱴᱟᱜ ᱥᱮᱱ ᱠᱟᱛᱷᱟ ᱵᱤᱱ ᱨᱚᱲᱮᱫᱼᱟ ᱥᱮ, ᱯᱨᱚᱛᱮᱠ ᱠᱩᱠᱞᱤ ᱨᱮᱜᱮ ᱟᱹᱵᱤᱱ ᱮᱴᱟᱜ ᱥᱮᱱ ᱠᱟᱛᱷᱟ ᱵᱤᱱ ᱨᱚᱲᱮᱫᱼᱟ, ᱚᱱᱟ ᱟᱞᱮ ᱵᱟᱞᱮ ᱵᱩᱡᱷᱟᱹᱣ ᱫᱟᱲᱮᱭᱟᱜ ᱠᱟᱱᱟ᱾ ᱟᱹᱵᱤᱱ ᱯᱩᱨᱟᱹ ᱠᱞᱤᱭᱟᱨ ᱞᱟᱹᱭ ᱞᱮᱠᱷᱟᱱ ᱫᱚ ᱟᱹᱰᱤ ᱱᱟᱯᱟᱭᱚᱜᱼᱟ᱾ ᱟᱨ ᱚᱠᱟ 10 ᱛᱟᱹᱨᱤᱠᱷ ᱯᱮᱯᱚᱨ ᱨᱮ ᱚᱠᱟ ᱜᱨᱟᱢ ᱥᱚᱵᱷᱟ ᱥᱚᱨᱵᱳᱪᱪᱚ ᱠᱷᱚᱢᱚᱛᱟ ᱮᱢ ᱠᱟᱣᱫᱮᱭᱟ, ᱚᱱᱟ ᱡᱩᱫᱤ ᱰᱩᱯᱞᱤᱠᱮᱴ ᱯᱮ ᱞᱟᱹᱭᱮᱜᱼᱟ, ᱛᱚᱵᱮ ᱪᱮᱫᱟᱜ ᱚᱱᱟ ᱵᱟᱯᱮ ᱵᱤᱨᱳᱫᱷᱮᱜᱼᱟ? ᱟᱨᱦᱚᱸ ᱟᱯᱮ ᱨᱮᱱ ᱦᱚᱲ ᱜᱮ, ᱟᱯᱮ ᱨᱮᱱ ᱛᱤᱱᱟᱹᱜ ᱜᱟᱱ ᱪᱚ, ᱥᱩᱵᱨᱚᱛ ᱜᱚᱢᱠᱮ ᱩᱱᱠᱩ ᱠᱩᱲᱤ ᱠᱚ ᱛᱤᱱᱟᱹᱜ ᱜᱟᱱ ᱪᱚ ᱤᱱᱴᱟᱨᱵᱷᱤᱭᱩᱭᱮᱫ ᱠᱚ ᱛᱟᱦᱮᱸᱫ, ᱠᱩᱞᱤᱭᱮᱫ ᱠᱚ ᱛᱟᱦᱮᱸᱫ, ᱩᱱᱠᱩ ᱠᱚ ᱞᱟᱹᱭᱮᱜᱼᱟ, "ᱟᱞᱮ ᱫᱚ ᱚᱱᱟ ᱜᱮᱞᱮ ᱞᱟᱜᱟᱣᱟ, ᱞᱟᱜᱟᱣᱟᱞᱮ, ᱚᱱᱟ ᱜᱮᱞᱮ ᱞᱟᱹᱜᱩᱭᱟ, ᱞᱟᱹᱜᱩ ᱦᱚᱪᱚᱭᱟᱞᱮ ᱟᱨ ᱞᱮ ᱞᱟᱜᱟᱣ ᱜᱮᱭᱟ᱾" ᱟᱫᱚ ᱟᱢᱮᱢ ᱞᱟᱹᱭᱮᱜᱼᱟ ᱱᱚᱣᱟ ᱰᱩᱯᱞᱤᱠᱮᱴ ᱜᱮᱭᱟ, ᱛᱚᱵᱮ ᱡᱩᱫᱤ ᱦᱚᱸ ᱰᱩᱯᱞᱤᱠᱮᱴ ᱜᱮᱭᱟ, ᱪᱮᱫᱟᱜ ᱵᱟᱯᱮ ᱵᱤᱨᱳᱫᱷᱮᱜᱼᱟ ᱱᱤᱛ ᱫᱷᱟᱹᱵᱤᱡ ᱛᱮ? ᱟᱯᱮ ᱚᱠᱟ ᱚᱨᱤᱡᱤᱱᱟᱞ ᱚᱱᱟ ᱥᱚᱫᱚᱨ ᱯᱮ ᱟᱨ ᱚᱱᱟ ᱞᱟᱹᱭ ᱯᱮ, ᱟᱞᱮ ᱦᱚᱸᱞᱮ ᱜᱚᱲᱚ ᱟᱯᱮᱭᱟ, ᱟᱞᱮ ᱢᱟ ᱵᱟᱞᱮ ᱢᱟᱱᱟᱭᱮᱫ ᱯᱮᱭᱟ᱾ ᱟᱞᱮ ᱫᱚ ᱟᱯᱮᱭᱟᱜ ᱯᱮᱥᱟ ᱠᱚᱢᱤᱴᱤ ᱫᱚ ᱵᱟᱞᱮ ᱵᱤᱨᱳᱫᱷᱮᱜᱼᱟ, ᱟᱞᱮ ᱫᱚ ᱯᱮᱥᱟ ᱟᱭᱤᱱ ᱡᱟᱦᱟᱸ ᱛᱤᱱᱟᱹᱜ ᱜᱮ ᱱᱚᱜᱼᱚᱭ ᱡᱮ ᱳᱰᱤᱥᱟ ᱨᱮ ᱚᱠᱟᱭ ᱞᱟᱜᱟᱣ ᱞᱟᱹᱜᱤᱫ ᱦᱟᱸᱜ ᱪᱟᱦᱟᱣ ᱠᱟᱜᱼᱟ, ᱟᱞᱮ ᱫᱚ ᱚᱱᱟ ᱞᱮ ᱵᱤᱨᱳᱫᱷᱮᱜᱼᱟ ᱟᱨ ᱯᱮᱥᱟ ᱮᱠᱴ ᱞᱮ ᱵᱤᱨᱳᱫᱷᱮᱜᱼᱟ᱾ ᱟᱯᱮ ᱫᱚ ᱵᱟᱞᱮ ᱵᱤᱨᱳᱫᱷ ᱟᱯᱮ ᱠᱟᱱᱟ ᱥᱮ ᱠᱚᱢᱤᱴᱤ ᱠᱚᱫᱚ ᱵᱟᱞᱮ ᱵᱤᱨᱳᱫᱷᱮᱫ ᱯᱮᱭᱟ᱾ ᱟᱯᱮ ᱫᱚᱯᱮ ᱯᱮᱥᱟ ᱠᱮᱫ ᱯᱮ, ᱴᱷᱮᱥᱟ ᱠᱮᱫ ᱯᱮ, ᱪᱮᱫ ᱯᱮ ᱪᱤᱠᱟᱹᱭᱟ ᱪᱤᱠᱟᱹᱭ ᱯᱮ᱾ ᱤᱠᱷᱟᱹᱱ ᱟᱞᱮ ᱫᱚᱞᱮ ᱪᱟᱦᱟᱣᱮᱜᱼᱟ ᱡᱮ ᱟᱞᱮᱭᱟᱜ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱚᱱᱟ ᱵᱟᱧᱪᱟᱣ ᱫᱚᱦᱚ ᱠᱟᱛᱮᱫ ᱯᱮᱥᱟ ᱠᱚᱨᱟᱣ ᱢᱟ᱾ ᱟᱨ ᱱᱚᱣᱟ ᱦᱚᱸ ᱴᱷᱟᱹᱣᱠᱟᱹᱜ ᱠᱟᱱᱟ ᱡᱮ ᱯᱮᱥᱟ ᱡᱩᱫᱤ ᱦᱤᱡᱩᱜᱼᱟ, ᱯᱮᱥᱟ ᱡᱩᱫᱤ ᱞᱟᱹᱜᱩᱜᱼᱟ, ᱛᱚᱵᱮ ᱠᱷᱟᱱ ᱫᱚ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱫᱚ ᱯᱩᱨᱟᱹ ᱞᱩᱯᱚᱜᱼᱟ᱾ ᱚᱱᱟ ᱫᱚ ᱟᱞᱮ ᱵᱮᱥ ᱴᱷᱤᱠ ᱞᱮ ᱵᱟᱲᱟᱭᱟ, ᱚᱱᱟ ᱠᱷᱟᱹᱛᱤᱨ ᱛᱮᱜᱮ ᱟᱞᱮ ᱫᱚᱞᱮ ᱵᱤᱨᱳᱫᱷᱮᱜᱼᱟ᱾ ᱟᱨ ᱱᱚᱣᱟ ᱦᱚᱸ ᱠᱟᱛᱷᱟ ᱵᱟᱹᱵᱤᱱ ᱞᱟᱹᱭ ᱞᱮᱜᱼᱟ, ᱥᱚᱝᱵᱤᱫᱷᱟᱱ ᱨᱮ ᱚᱠᱟ ᱟᱨᱴᱤᱠᱮᱞ ᱥᱮ ᱚᱠᱟ ᱫᱷᱟᱨᱟ ᱨᱮ, ᱚᱠᱟ ᱚᱱᱩᱪᱷᱮᱫ ᱨᱮ ᱚᱞ ᱟᱠᱟᱱᱟ ᱯᱮᱥᱟ ᱟᱭᱤᱱ? ᱚᱱᱟ ᱢᱟ ᱟᱹᱵᱤᱱ ᱢᱟ ᱵᱟᱹᱵᱤᱱ ᱞᱟᱹᱭ ᱞᱮᱜᱼᱟ᱾ ᱟᱹᱵᱤᱱ ᱢᱟᱵᱤᱱ ᱞᱟᱹᱭ ᱠᱮᱜᱼᱟ ᱳᱰᱤᱥᱟ ᱥᱚᱨᱠᱟᱨ ᱞᱮ ᱦᱟᱨᱟᱣ ᱠᱮᱫᱮᱭᱟ, ᱱᱚᱣᱟ ᱯᱚল্লী ᱥᱚᱵᱷᱟ, ᱜᱨᱟᱢ ᱥᱚᱵᱷᱟ, ᱚᱱᱟ ᱤᱫᱤ ᱠᱟᱛᱮ ᱞᱮ ᱨᱚᱯᱚᱲᱮᱱ ᱠᱷᱟᱱ ᱚᱱᱟ ᱥᱚᱨᱠᱟᱨ ᱛᱟᱨ ᱵᱚᱦᱚᱜ ᱛᱤᱨᱩᱵ ᱮᱱ ᱛᱟᱭᱟ, ᱪᱮᱫ ᱦᱚᱸ ᱵᱟᱭ ᱪᱤᱠᱟᱹ ᱫᱟᱲᱮᱭᱟᱜᱼᱟ᱾ ᱚᱱᱟ ᱠᱚᱫᱚ ᱠᱷᱚᱡᱽ ᱫᱚ ᱵᱟᱝ, ᱟᱞᱮ ᱫᱚᱞᱮ ᱠᱷᱚᱡᱚᱜ ᱠᱟᱱᱟ ᱚᱠᱟ ᱥᱚᱝᱵᱤᱫᱷᱟᱱ ᱨᱮ ᱚᱠᱟ ᱴᱷᱮᱱ ᱚᱞ ᱟᱠᱟᱱᱟ ᱯᱮᱥᱟ ᱟᱭᱤᱱ, ᱚᱱᱟᱜᱮ ᱯᱩᱨᱟᱹ ᱯᱟᱲᱦᱟᱣ ᱩᱛᱟᱹᱨ ᱵᱤᱱ, ᱱᱚᱝᱠᱟ ᱵᱩᱦᱤ ᱚᱴᱟᱜ ᱠᱟᱛᱮ ᱯᱟᱲᱦᱟᱣ ᱞᱮ ᱵᱤᱱ, ᱟᱞᱮ ᱫᱚ ᱯᱩᱨᱟᱹ ᱧᱮᱧᱮᱞ ᱥᱟᱱᱟᱭᱮᱫ ᱞᱮᱭᱟ, ᱚᱠᱟ ᱴᱷᱮᱱ ᱚᱞ ᱟᱠᱟᱱᱟ ᱚᱱᱟ ᱟᱞᱮ ᱫᱚ ᱫᱮᱠᱷᱟᱣ ᱞᱮ ᱵᱤᱱ᱾ ᱟᱨᱦᱚᱸ ᱵᱤᱱ ᱞᱟᱹᱭᱮᱫ ᱛᱟᱦᱮᱸᱫ ᱡᱮ ᱯᱨᱮᱥᱤᱰᱮᱱᱴ ᱥᱮᱠᱨᱮᱴᱟᱨᱤ ᱫᱚ ᱢᱟᱱᱮ ᱜᱚᱵᱷᱢᱮᱱᱴ ᱛᱚᱨᱚᱯ ᱠᱷᱚᱱ ᱦᱚᱸᱠᱚ ᱫᱚᱦᱚᱭᱮᱫ ᱠᱚ ᱛᱟᱦᱮᱸᱫ, ᱢᱟᱱᱮ ᱚᱠᱟ ᱚᱠᱟ ᱟᱹᱛᱩ ᱠᱚᱨᱮ ᱪᱚ ᱱᱚᱝᱠᱟ ᱢᱤᱴᱤᱝ ᱢᱟᱴᱟᱝ ᱠᱟᱛᱮ, ᱡᱟᱦᱳ ᱟᱯᱮ ᱨᱮᱱ ᱠᱚᱲᱟ ᱥᱮᱱ ᱠᱟᱛᱮ ᱵᱷᱤᱰᱤᱭᱳ ᱠᱚ ᱤᱭᱟᱹ ᱠᱮᱫᱮᱭᱟ, ᱚᱯᱳᱡᱽ ᱠᱟᱛᱮ ᱛᱮ ᱡᱟᱦᱳᱭ ᱵᱚᱱᱫ ᱠᱮᱜᱼᱟ᱾ ᱟᱪᱪᱷᱟ, ᱱᱤᱱᱟᱹᱝ ᱤᱧ ᱫᱩᱧ ᱠᱷᱚᱡᱚᱜ ᱠᱟᱱᱟ, ᱪᱮᱫ ᱳᱰᱤᱥᱟ ᱜᱚᱵᱷᱢᱮᱱᱴ ᱱᱤᱛᱚᱜ ᱯᱨᱚᱛᱮᱠ ᱯᱚᱧᱪᱟᱭᱮᱛ ᱨᱮ, ᱵᱞᱚᱠ ᱨᱮ ᱯᱮᱥᱟ ᱠᱳᱚᱨᱰᱤᱱᱮᱴᱚᱨ ᱫᱚᱦᱚ ᱟᱠᱟᱫ ᱠᱚᱫᱚ, ᱩᱱᱠᱩ ᱫᱤᱠᱩ ᱪᱮᱫᱟᱜ ᱮ ᱫᱚᱦᱚ ᱠᱮᱫ ᱠᱚᱣᱟ? ᱟᱵᱚᱨᱮᱱ ᱦᱚᱲ ᱪᱮᱫᱟᱜ ᱵᱟᱭ ᱫᱚᱦᱚ ᱞᱮᱫ ᱯᱮᱭᱟ? ᱟᱯᱮ ᱵᱟᱭ ᱫᱚᱦᱚ ᱞᱮᱫ ᱯᱮᱭᱟ ᱪᱮᱫᱟᱜ? ᱪᱮᱫᱟᱜ ᱱᱚᱰᱮ ᱢᱟ ᱯᱷᱤᱯᱛᱷ ᱥᱤᱰᱩᱞ ᱮᱨᱤᱭᱟ ᱠᱟᱱᱟ, ᱫᱤᱠᱩ ᱢᱟ ᱵᱟᱠᱚ ᱛᱟᱦᱮᱱ ᱫᱟᱲᱮᱭᱟᱜ ᱨᱮᱭᱟᱜ ᱠᱟᱛᱷᱟ᱾ ᱪᱮᱫᱟᱜ ᱱᱚᱰᱮ ᱫᱤᱠᱩᱭ ᱫᱚᱦᱚ ᱠᱮᱫ ᱠᱚᱣᱟ? ᱯᱚᱧᱪᱟᱭᱮᱛ ᱨᱮᱦᱚᱸ ᱫᱤᱠᱩᱭ ᱫᱚᱦᱚ ᱠᱟᱜ ᱠᱚᱣᱟ, ᱵᱞᱚᱠ ᱨᱮᱦᱚᱸ ᱫᱤᱠᱩ ᱜᱮ ᱫᱚᱦᱚ ᱠᱟᱜ ᱠᱚᱣᱟ, ᱳᱰᱤᱥᱟ ᱜᱚᱵᱷᱢᱮᱱᱴ, ᱟᱨ ᱳᱰᱤᱥᱟ ᱜᱚᱵᱷᱢᱮᱱᱴ ᱦᱚᱸ ᱡᱟᱦᱟᱸᱭ ᱫᱚᱦᱚ ᱠᱟᱜ ᱠᱚᱣᱟ, ᱟᱨ ᱟᱯᱮ ᱫᱚᱯᱮ ᱚᱠᱟᱭᱮᱱᱟ ᱱᱚᱰᱮ? ᱟᱨ ᱟᱹᱵᱤᱱ ᱵᱤᱱ ᱞᱟᱹᱭᱮᱫᱼᱟ ᱡᱮ ᱵᱟᱝᱟ, ᱳᱰᱤᱥᱟ ᱜᱚᱵᱷᱢᱮᱱᱴ ᱜᱮ ᱯᱨᱮᱥᱤᱰᱮᱱᱴ ᱥᱮᱠᱨᱮᱴᱟᱨᱤ ᱫᱚ ᱟᱹᱛᱩ ᱟᱹᱛᱩ ᱵᱮᱱᱟᱣᱮᱫ ᱠᱚᱣᱟ ᱥᱮ ᱪᱮᱫ ᱠᱚᱵᱤᱱ ᱞᱟᱹᱭᱮᱫᱼᱟ, ᱤᱧ ᱵᱟᱹᱧ ᱵᱩᱡᱷᱟᱹᱣ ᱫᱟᱲᱮᱭᱟᱜ ᱠᱟᱱᱟ ᱚᱱᱟ ᱠᱚᱦᱚᱸ᱾ ᱟᱹᱵᱤᱱ ᱵᱩᱦᱤ ᱞᱮᱠᱟᱱ ᱵᱩᱦᱤ ᱢᱮᱱᱟᱜᱼᱟ᱾ ᱟᱨᱮ, ᱪᱮᱫ ᱵᱩᱦᱤ ᱢᱮᱱᱟᱜᱼᱟ? ᱟᱞᱮ ᱢᱟ ᱚᱱᱟ ᱜᱮ ᱛᱚ ᱵᱟᱞᱮ ᱧᱟᱢ ᱫᱟᱲᱮᱭᱟᱜ ᱠᱟᱱᱟ᱾ ᱟᱹᱵᱤᱱ ᱚᱱᱟ ᱜᱮ ᱥᱚᱫᱚᱨ ᱟᱞᱮ ᱯᱮᱥᱮ, ᱚᱠᱟ ᱞᱮᱠᱟᱱ ᱵᱩᱦᱤ, ᱢᱟᱱᱮ ᱦᱮᱱᱟᱜᱼᱟ ᱥᱚᱝᱵᱤᱫᱷᱟᱱ ᱵᱩᱦᱤ? ᱟᱞᱮ ᱚᱱᱮ ᱚᱱᱟ ᱜᱮᱞᱮ ᱠᱷᱚᱡᱚᱜ ᱠᱟᱱᱟ᱾ ᱚᱱᱟ ᱯᱮᱥᱟ ᱜᱮᱡᱮᱴᱮᱰ ᱵᱩᱦᱤ ᱜᱮ ᱛᱚ ᱵᱟᱯᱮ ᱥᱚᱫᱚᱨᱮᱫ᱾ ᱵᱩᱦᱤ ᱢᱟᱢ ᱞᱟᱹᱭᱟ, ᱵᱩᱦᱤ ᱞᱮᱠᱟᱱ ᱵᱩᱦᱤ ᱢᱮᱱᱟᱜᱼᱟ, ᱚᱱᱟ ᱟᱹᱰᱤ ᱥᱮᱬᱟ ᱵᱩᱦᱤ ᱠᱟᱱᱟ, ᱱᱩᱱ ᱥᱮᱬᱟ, ᱱᱩᱱᱟᱹᱝ ᱛᱷᱟᱯᱤ ᱠᱟᱛᱮ ᱚᱞ ᱟᱠᱟᱱᱟ, ᱪᱮᱫ ᱚᱞ ᱟᱠᱟᱱᱟ, ᱚᱱᱮ ᱚᱱᱟ ᱟᱞᱮ ᱞᱮ ᱠᱷᱚᱡᱚᱜ ᱠᱟᱱᱟ, ᱚᱱᱟ ᱪᱮᱫᱟᱜ ᱵᱟᱯᱮ ᱥᱚᱫᱚᱨᱮᱜᱼᱟ? ᱚᱨᱤᱡᱤᱱᱟᱞ ᱯᱮᱥᱟ ᱜᱮᱡᱮᱴᱮᱰ ᱛᱤᱥ ᱯᱮ ᱥᱚᱫᱚᱨᱟ, ᱚᱱᱟ ᱛᱟᱺᱜᱤ ᱨᱮᱞᱮ ᱛᱟᱦᱮᱸᱭᱮᱱᱟ᱾